ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱱᱚᱛᱮᱢ ᱟᱹᱜᱩ ᱠᱤᱫᱤᱧ ᱫᱚ? ᱮ ᱥᱚᱞᱢᱟ, ᱟᱢ ᱫᱚ ᱵᱟᱢ ᱵᱩᱡᱷᱟᱹᱣ ᱫᱟᱲᱮᱭᱟᱜ ᱠᱟᱱᱟ᱾ ᱭᱟ, ᱚᱱᱛᱮ ᱨᱮᱫᱚ ᱦᱚᱲ ᱢᱮᱱᱟᱜ ᱠᱚ ᱠᱷᱟᱹᱛᱤᱨ ᱱᱚᱛᱮ ᱞᱟᱝ ᱦᱮᱡ ᱮᱱᱟ ᱱᱤᱪᱚᱞ ᱥᱮᱫ᱾ ᱪᱮᱫ ᱪᱤᱠᱟᱹ ᱞᱟᱝ ᱦᱮᱡ ᱟᱠᱟᱱ ᱛᱮ? ᱪᱮᱫ ᱪᱤᱠᱟᱹ ᱞᱟᱝ ᱦᱮᱡ ᱟᱠᱟᱱᱟ? ᱦᱮᱡ ᱟᱠᱟᱱᱟ ᱞᱟᱝ, ᱢᱟ ᱦᱤᱡᱩᱜ ᱢᱮᱥᱮ, ᱤᱧᱟᱹᱜ ᱠᱟᱛᱷᱟ ᱢᱟᱲᱟᱝ ᱟᱸᱡᱚᱢ ᱢᱮ᱾ ᱚᱲᱟᱜ ᱨᱮ ᱱᱟᱜ ᱠᱚ ᱮᱜᱮᱨᱤᱧᱟ ᱦᱟᱸᱜ᱾ ᱚᱲᱟᱜ ᱫᱚ ᱵᱟᱢ ᱞᱟᱹᱭ ᱦᱚᱴᱚ ᱠᱟᱜ ᱠᱚᱣᱟ? ᱵᱟᱹᱧ ᱞᱟᱹᱭ ᱠᱟᱜ ᱠᱚᱣᱟ ᱯᱟᱨᱟ᱾ ᱵᱟᱢ ᱞᱟᱹᱭ ᱠᱟᱜ ᱠᱚᱣᱟ? ᱠᱚᱢ ᱥᱮ ᱠᱚᱢ ᱛᱟᱞᱟ ᱜᱷᱚᱱᱴᱟ ᱜᱟᱱ ᱞᱟᱝ ᱰᱮᱨᱤᱜᱼᱟ, ᱵᱤᱥᱛᱤ ᱫᱚ ᱱᱟᱜ ᱵᱟᱝᱟ, ᱵᱩᱡᱷᱟᱹᱣ ᱠᱮᱜᱼᱟᱢ? ᱛᱟᱞᱟ ᱜᱷᱚᱱᱴᱟ? ᱛᱟᱞᱟ ᱜᱷᱚᱱᱴᱟ ᱜᱟᱱ᱾ ᱤᱧ ᱫᱟᱫᱟ ᱱᱟᱜ ᱢᱮᱱᱟ ᱱᱟᱜ, ᱚᱠᱟᱛᱮᱢ ᱪᱟᱞᱟᱣ ᱞᱮᱱᱟ? ᱟᱨᱮ, ᱞᱟᱹᱭ ᱟᱠᱚ ᱢᱮ ᱜᱟᱛᱮ ᱠᱩᱲᱤ ᱚᱲᱟᱜ ᱮᱢ ᱪᱟᱞᱟᱣ ᱞᱮᱱᱟ, ᱵᱩᱡᱷᱟᱹᱣ ᱠᱮᱜᱼᱟᱢ? ᱜᱟᱛᱮ ᱠᱩᱲᱤ ᱚᱲᱟᱜ? ᱜᱟᱛᱮ ᱠᱩᱲᱤ ᱚᱲᱟᱜ ᱞᱟᱹᱭ ᱟᱠᱚ ᱢᱮ᱾ ᱫᱮᱞᱟ᱾ ᱪᱟᱞᱟᱜ ᱢᱤᱫ ᱰᱚᱸᱰᱮᱠ ᱠᱷᱟᱹᱞᱤ, ᱛᱟᱞᱟ ᱜᱷᱚᱱᱴᱟ ᱡᱟᱹᱥᱛᱤ ᱫᱚ ᱵᱟᱝᱟ, ᱵᱩᱡᱷᱟᱹᱣ ᱠᱮᱜᱼᱟᱢ? ᱦᱚᱸ, ᱴᱷᱤᱠ ᱜᱮᱭᱟ᱾ ᱟᱨᱚ ᱛᱤᱱᱟᱹᱜ ᱥᱟᱺᱜᱤᱧ? ᱱᱚᱰᱮ ᱱᱚᱜᱼᱚᱭ ᱥᱮᱴᱮᱨᱮᱱᱟ, ᱟᱨ ᱠᱟᱹᱴᱤᱡ ᱠᱷᱟᱹᱞᱤ᱾ ᱥᱮᱴᱮᱨᱮᱱᱟ᱾ ᱤᱧ ᱫᱚ ᱵᱚᱛᱚᱨ ᱜᱤᱧ ᱵᱩᱡᱷᱟᱹᱣᱮᱫᱼᱟ᱾ ᱪᱮᱫ ᱮᱢ ᱵᱚᱛᱚᱨ ᱠᱟᱱᱟ? ᱤᱧ ᱢᱤᱱᱟᱹᱧᱟ ᱯᱟᱨᱟ, ᱤᱧ ᱪᱮᱛᱟᱱ ᱨᱮ ᱟᱢ ᱵᱷᱚᱨᱥᱟ ᱵᱟᱢ ᱠᱩᱲᱟᱹᱭᱮᱫᱼᱟ? ᱦᱮᱸ? ᱵᱷᱚᱨᱥᱟ ᱢᱟ ᱴᱷᱤᱠ ᱜᱮ ᱫᱚ, ᱟᱫᱚ ᱱᱚᱰᱮ ᱫᱚ ᱵᱚᱛᱚᱨ ᱜᱮ ᱵᱩᱡᱷᱟᱹᱜ ᱠᱟᱱ ᱫᱚ᱾ ᱵᱚᱛᱚᱨ? ᱟᱨᱮ, ᱤᱧ ᱪᱮᱛᱟᱱ ᱨᱮ ᱵᱷᱚᱨᱥᱟ ᱫᱚᱦᱚᱭ ᱢᱮ, ᱟᱞᱚᱢ ᱵᱚᱛᱚᱨᱚᱜᱼᱟ, ᱵᱩᱡᱷᱟᱹᱣ ᱠᱮᱜᱼᱟᱢ? ᱟᱨᱮ, ᱡᱟᱦᱟᱸᱭ ᱠᱚ ᱥᱤᱵᱤᱞ ᱟᱠᱚᱣᱟ, ᱩᱱᱤ ᱠᱷᱟᱹᱛᱤᱨ ᱛᱮ ᱦᱚᱲ ᱡᱤᱣᱤ ᱠᱚ ᱮᱢᱮᱜᱼᱟ᱾ ᱟᱢ ᱤᱧ ᱩᱱᱟᱹᱜ ᱵᱟᱢ ᱵᱤᱥᱣᱟᱥᱟᱹᱧ ᱠᱟᱱᱟ ᱤᱧ? ᱵᱤᱥᱣᱟᱥᱟᱢ ᱠᱟᱱ ᱜᱮ᱾ ᱟᱫᱚ? ᱟᱨ ᱥᱤᱵᱤᱞ ᱦᱚᱸᱧ ᱥᱤᱵᱤᱞᱟᱢ ᱠᱟᱱ ᱜᱮᱭᱟ᱾ ᱟᱫᱚ ᱮᱱᱛᱮ ᱨᱮᱦᱚᱸ ᱱᱤᱪᱷᱟᱹᱴᱤᱭᱟᱹ ᱡᱟᱭᱜᱟ ᱥᱮ ᱠᱟᱹᱴᱤᱡ ᱵᱚᱛᱚᱨ ᱵᱩᱡᱷᱟᱹᱜ ᱠᱟᱱᱟ᱾ ᱵᱟ, ᱟᱞᱚᱢ ᱵᱚᱛᱚᱨᱚᱜᱼᱟ, ᱤᱧ ᱢᱮᱱᱟᱹᱧᱟ ᱯᱟᱨᱟ᱾ ᱪᱮᱫ ᱦᱚᱸ ᱵᱟᱝᱟ᱾ ᱠᱟᱹᱴᱤᱡ ᱪᱩᱞᱩᱝ ᱠᱷᱟᱹᱞᱤ᱾ ᱪᱮᱫ? ᱦᱮᱸ? ᱪᱮᱫ? ᱠᱟᱹᱴᱤᱡ ᱪᱩᱞᱩᱝ ᱠᱷᱟᱹᱞᱤ᱾ ᱟᱢ ᱫᱚ ᱪᱮᱫ ᱢᱮᱱ ᱥᱟᱱᱟᱭᱮᱫ ᱢᱮᱭᱟ? ᱟᱨ ᱠᱟᱹᱴᱤᱡ ᱪᱩᱞᱩᱝ ᱢᱤᱫ ᱫᱮᱠᱷᱟ ᱪᱚᱜ ᱪᱚᱣᱟᱹᱧ ᱢᱮ᱾ ᱵᱚᱛᱚᱨ ᱜᱤᱧ ᱵᱩᱡᱷᱟᱹᱣᱮᱫᱼᱟ᱾ ᱵᱟᱝᱟ, ᱵᱟᱝᱟ, ᱤᱧ ᱫᱚ ᱵᱟᱝ᱾ ᱢᱟ, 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 ᱢᱟ᱾ ᱵᱟᱝ᱾ ᱢᱟ᱾ ᱚᱱᱟ ᱫᱚ ᱪᱮᱫ ᱮᱢ ᱫᱮᱠᱷᱟᱣᱮᱫᱼᱟ? ᱪᱮᱫ, ᱚᱱᱟ ᱫᱚ ᱪᱮᱫ ᱦᱚᱸ ᱵᱟᱝ, ᱪᱮᱫ ᱦᱚᱸ ᱵᱟᱝ ᱤᱧ ᱫᱚ ᱠᱟᱱᱟ᱾ ᱞᱟᱡᱟᱣ ᱜᱤᱧ ᱵᱩᱡᱷᱟᱹᱣᱮᱫᱼᱟ᱾ ᱪᱮᱫ ᱦᱚᱸ ᱵᱟᱝ ᱠᱟᱱᱟ, ᱵᱟᱝ᱾ ᱵᱟᱝᱟ, ᱤᱧ ᱫᱚ ᱵᱟᱝ᱾ ᱚᱱᱟ ᱵᱚᱱᱫ ᱢᱮ᱾ ᱟᱨ ᱵᱟᱝᱟ, ᱤᱧ ᱟᱸᱡᱚᱢ ᱢᱮ᱾ ᱱᱚᱜᱼᱚ ᱱᱚᱝᱠᱟ ᱟᱞᱟᱝ ᱡᱚᱠᱷᱚᱱ ᱵᱟᱞᱟᱝ ᱧᱟᱯᱟᱢ ᱫᱟᱲᱮᱭᱟᱜᱼᱟ, ᱤᱧ ᱚᱲᱟᱜ ᱨᱮ ᱮᱥᱠᱟᱨᱤᱧ ᱛᱟᱦᱮᱱᱟ, ᱩᱭᱦᱟᱹᱨ ᱢᱤᱭᱟᱹᱧ ᱡᱚᱠᱷᱚᱱ, ᱵᱷᱤᱰᱤᱭᱳᱧ ᱧᱮᱞᱟ ᱟᱫᱚ᱾ ᱟᱫᱚ ᱵᱷᱤᱰᱤᱭᱳ ᱧᱮᱞᱟ ᱴᱷᱤᱠ ᱜᱮᱭᱟ, ᱤᱧᱮᱢ ᱫᱩᱞᱟᱹᱲᱟᱹᱧ ᱠᱟᱱᱟ ᱯᱟᱞᱮ, ᱟᱫᱚ ᱵᱷᱤᱰᱤᱭᱳ ᱫᱚ ᱪᱮᱫᱟᱜ? ᱟᱨ ᱱᱚᱣᱟ ᱫᱚ ᱠᱷᱟᱹᱞᱤ ᱯᱷᱳᱴᱳ, ᱤᱧ ᱯᱷᱳᱴᱳᱧ ᱧᱮᱞ ᱵᱟᱲᱟᱭᱟ, ᱵᱩᱡᱷᱟᱹᱣ ᱠᱮᱜᱼᱟᱢ? ᱡᱟᱦᱟᱸ ᱛᱤᱨᱮ ᱟᱢᱤᱧ ᱩᱭᱦᱟᱹᱨ ᱢᱮᱭᱟ, ᱡᱚᱠᱷᱚᱱ ᱟᱢ ᱥᱟᱞᱟᱜ ᱵᱟᱹᱧ ᱨᱚᱯᱚᱲ ᱫᱟᱲᱮᱭᱟᱜᱼᱟ, ᱵᱟᱹᱧ ᱧᱟᱯᱟᱢ ᱫᱟᱲᱮᱭᱟᱜᱼᱟ, ᱩᱱ ᱡᱚᱠᱷᱚᱱ ᱱᱚᱣᱟ ᱯᱷᱳᱴᱳ ᱧᱮᱞ ᱠᱟᱛᱮ ᱨᱮᱦᱚᱸ ᱢᱚᱱᱮ ᱠᱟᱹᱴᱤᱡ ᱤᱧ ᱟᱵᱫᱟᱨ ᱛᱤᱧᱟ᱾ ᱟᱫᱚ ᱧᱮᱞ ᱢᱮ ᱥᱚᱞᱢᱟ, ᱤᱧᱟᱹᱜ ᱠᱟᱛᱷᱟ ᱨᱮ ᱡᱩᱫᱤ ᱵᱟᱢ ᱨᱮᱵᱮᱱᱟ, ᱛᱚᱵᱮ ᱠᱷᱟᱱ ᱫᱚᱧ ᱴᱷᱤᱠᱟᱹᱭᱟ ᱵᱟᱢ ᱥᱤᱵᱤᱞᱟᱹᱧ ᱠᱟᱱᱟ᱾ ᱟᱫᱚ ᱫᱩ ᱛᱚᱵᱮ ᱨᱩᱣᱟᱹᱲ ᱢᱮ ᱫᱩ ᱟᱫᱚ᱾ ᱵᱟᱝᱟ, ᱢᱟᱱᱮ ᱥᱤᱵᱤᱞ ᱫᱚᱧ ᱥᱤᱵᱤᱞᱟᱢ ᱠᱟᱱ ᱜᱮᱭᱟ, ᱢᱮᱱᱠᱷᱟᱱ ᱱᱚᱣᱟ ᱜᱮᱛᱚ ᱢᱳᱵᱟᱭᱤᱞ ᱜᱮ ᱪᱮᱫᱟᱜ ᱮᱢ ᱯᱷᱳᱴᱳᱭᱟ? ᱚᱱᱟ ᱜᱮ᱾ ᱚᱱᱮᱧ ᱞᱟᱹᱭ ᱵᱩᱡᱷᱟᱹᱣᱟᱫ ᱢᱮᱭᱟ ᱯᱟᱨᱟ, ᱟᱨ ᱛᱤᱱ ᱫᱮᱠᱷᱟᱧ ᱞᱟᱹᱭᱟ ᱢᱟᱥᱮ? ᱦᱚᱸ, ᱴᱷᱤᱠ ᱜᱮᱭᱟ, ᱟᱢᱟᱜ ᱠᱟᱛᱷᱟ ᱨᱮ ᱤᱧ ᱨᱮᱵᱮᱱ ᱢᱤᱱᱟᱹᱧᱟ᱾ ᱦᱚᱸ᱾ ᱮ ᱜᱚ! ᱦᱮᱸ? ᱮ ᱜᱚ, ᱱᱚᱣᱟ ᱴᱚᱨᱪ ᱵᱟ ᱪᱤᱠᱟᱹᱭᱮᱱᱟ, ᱵᱟᱝ ᱡᱩᱞᱩᱜ ᱠᱟᱱ ᱫᱚ? ᱡᱩᱛᱨᱟᱹᱣ ᱛᱟᱱᱟᱜ ᱤᱫᱤ ᱢᱮᱥᱮ᱾ ᱵᱟᱭ ᱜᱟᱱᱚᱜ ᱠᱟᱱᱟ᱾ ᱟᱫᱚ ᱧᱤᱫᱟᱹ ᱞᱟᱝ ᱦᱚᱭᱨᱟᱱ ᱩᱛᱟᱹᱨᱚᱜ ᱫᱚ᱾ ᱭᱟ, ᱱᱚᱜᱼᱚᱭ ᱡᱩᱞᱮᱱ ᱫᱚ᱾ ᱱᱤᱛ ᱜᱮ ᱡᱩᱞᱩᱜ ᱠᱟᱱᱟ, ᱫᱷᱟᱯ ᱫᱷᱩᱯ, ᱫᱷᱟᱯ ᱫᱷᱩᱯ ᱠᱟᱱᱟ ᱛᱚ᱾ ᱚ, ᱫᱷᱟᱯ ᱫᱷᱩᱯ, ᱚᱱᱮ ᱵᱟᱝ᱾ ᱟᱨ ᱵᱟᱝ ᱡᱩᱛᱟ᱾ ᱚᱦᱚ, ᱱᱚᱣᱟ ᱫᱚ ᱤᱭᱟᱹ ᱵᱚᱫᱚᱞ ᱦᱩᱭᱩᱜᱼᱟ ᱪᱮᱫ? ᱵᱟᱝ ᱡᱩᱞ ᱛᱷᱤᱨᱚᱜ ᱠᱟᱱᱟ ᱯᱟᱨᱟ᱾ ᱥᱩᱭᱤᱪ ᱵᱚᱫᱚᱞ ᱦᱩᱭᱩᱜᱼᱟ ᱪᱮᱫ ᱪᱚᱝ? ᱚᱱᱟ ᱪᱟᱨᱡᱽ ᱦᱚᱸ ᱩᱱᱟᱹᱜ ᱵᱟᱭ ᱦᱟᱛᱟᱣᱮᱜᱼᱟ᱾ ᱟᱪᱪᱷᱟ, ᱦᱚᱸ, ᱴᱷᱤᱠ ᱜᱮᱭᱟ, ᱱᱚᱣᱟ ᱫᱚ ᱠᱟᱹᱢᱤ ᱫᱚ ᱦᱟᱸᱜ ᱤᱧ ᱫᱩᱲᱩᱵ ᱞᱮᱱ ᱢᱮ, ᱢᱤᱫᱴᱟᱝ ᱠᱟᱛᱷᱟᱧ ᱞᱟᱹᱭᱟᱢ ᱞᱟᱹᱜᱤᱫᱼᱟ᱾ ᱪᱮᱫ ᱠᱟᱛᱷᱟ? ᱮᱱᱟᱝ ᱠᱷᱚᱱᱤᱧ ᱞᱟᱹᱭᱮᱜᱼᱟ, ᱞᱟᱹᱭᱟᱢᱟᱹᱧ ᱥᱮ ᱵᱟᱹᱧ ᱞᱟᱹᱭᱟᱢᱟ? ᱪᱮᱫ ᱠᱟᱛᱷᱟ ᱟᱫᱚᱢ ᱩᱠᱩ ᱜᱚᱫᱟ? ᱵᱟᱢ ᱞᱟᱹᱭ᱾ ᱩᱠᱩ ᱫᱚ ᱵᱟᱝᱟ᱾ ᱟᱫᱚ ᱪᱮᱫ? ᱵᱟᱹᱧ ᱧᱮᱞᱮ ᱠᱟᱱ ᱫᱚ ᱥᱚᱞᱢᱟ ᱢᱟᱹᱭ ᱚᱠᱟᱭᱮᱱᱟᱭ? ᱮ, ᱩᱱᱤ ᱵᱟ? ᱦᱳᱭ᱾ ᱩᱱᱤ ᱢᱟ ᱚᱱᱛᱮ ᱫᱟᱬᱟᱱ ᱜᱮ ᱪᱟᱞᱟᱣ ᱞᱮᱱ ᱚᱠᱟ ᱥᱮᱱ᱾ ᱵᱟᱭ ᱦᱮᱡ ᱟᱠᱟᱱᱟ? ᱵᱟᱭ ᱦᱮᱡ ᱟᱠᱟᱱᱟ᱾ ᱢᱤᱫᱴᱟᱝ ᱠᱟᱛᱷᱟ ᱵᱩᱡᱷᱟᱹᱣ᱾ ᱦᱮᱸ᱾ ᱦᱟᱹᱱᱤ ᱨᱟᱢᱫᱩᱭ ᱯᱷᱳᱱ ᱞᱮᱜᱼᱟ᱾ ᱨᱟᱢᱫᱩ? ᱦᱳᱭ᱾ ᱟᱪᱪᱷᱟ, ᱛᱟᱯᱚᱨᱮ ᱪᱮᱫ ᱞᱟᱹᱭᱮᱜᱼᱟ? ᱚᱱᱮ ᱡᱮ ᱨᱟᱭᱵᱟᱨ ᱠᱟᱛᱷᱟᱭ ᱞᱟᱹᱭᱮᱫ ᱛᱟᱦᱮᱸᱫ ᱫᱚᱭ᱾ ᱚ, ᱥᱚᱞᱢᱟ ᱵᱤᱴᱤ ᱵᱟᱠᱷᱨᱟ ᱵᱩᱨᱩ ᱫᱤᱥᱚᱢ ᱥᱮᱫ ᱨᱮ᱾ ᱟᱪᱪᱷᱟ, ᱟᱪᱪᱷᱟ᱾ ᱟᱫᱚ ᱪᱮᱫ ᱮ ᱞᱟᱹᱭ ᱠᱮᱜᱼᱟ? ᱩᱱᱠᱩ ᱢᱟ ᱯᱩᱨᱟᱹ ᱠᱚ ᱨᱟᱹᱥᱠᱟᱹ ᱪᱟᱵᱟ ᱟᱠᱟᱱᱟ᱾ ᱦᱤᱡᱩᱜ ᱟᱠᱚ ᱧᱮᱧᱮᱞ? ᱢᱟᱱᱮ ᱯᱷᱳᱴᱳ ᱧᱮᱞ ᱛᱮᱜᱮ ᱠᱚ ᱨᱟᱹᱥᱠᱟᱹ᱾ ᱩᱱᱤ ᱠᱚᱲᱟᱴᱟᱜ ᱯᱷᱳᱴᱳᱭ ᱵᱷᱮᱡᱟ ᱟᱫᱮ ᱛᱟᱦᱮᱸᱫ᱾ ᱯᱷᱳᱴᱳ ᱧᱮᱞ ᱛᱮᱜᱮ ᱩᱱᱤ ᱢᱟ ᱯᱟᱜᱽᱞᱟ᱾ ᱞᱟᱹᱭᱫᱟᱭ, "ᱱᱩᱭ ᱠᱩᱲᱤ ᱜᱤᱧ ᱵᱟᱯᱞᱟ᱾" ᱟᱨ ᱥᱚᱞᱢᱟ ᱫᱚ ᱪᱮᱫ ᱮ ᱠᱚᱢ ᱛᱮ? ᱩᱱᱤ ᱠᱚᱲᱟᱴᱟᱜ ᱪᱟᱹᱠᱨᱤ ᱠᱟᱜᱼᱟᱭ᱾ ᱪᱟᱹᱠᱨᱤ ᱠᱟᱜᱼᱟᱭ? ᱛᱚᱵᱮ ᱢᱟ ᱨᱮᱵᱮᱱ ᱜᱮᱭᱟ ᱤᱧ ᱫᱚ᱾ ᱪᱟᱹᱠᱨᱤ ᱠᱟᱜᱼᱟᱭ, ᱚᱱᱟᱜᱮ ᱤᱧ ᱢᱟᱧ ᱢᱚᱱᱮᱭᱮᱜᱼᱟ᱾ ᱦᱟᱯᱮ ᱦᱮᱡ ᱦᱚᱪᱚᱣᱟᱱ᱾ ᱱᱩᱭ ᱫᱚᱞᱟᱝ ᱡᱟᱶᱟᱭ ᱪᱷᱤᱸᱰᱟᱹᱭ᱾ ᱦᱳᱭ᱾ ᱮ ᱢᱟᱹᱭ ᱥᱚᱞᱢᱟ᱾ ᱪᱮᱫ ᱫᱟ? ᱱᱚᱜᱼᱚᱭ ᱱᱚᱛᱮ ᱨᱮ ᱫᱩᱲᱩᱵ ᱢᱮ᱾ ᱱᱟ ᱯᱤᱸᱰᱟᱹ ᱥᱮᱫ ᱨᱮ ᱫᱩᱲᱩᱵ ᱢᱮ, ᱢᱤᱫᱴᱟᱝ ᱠᱷᱚᱵᱚᱨᱤᱧ ᱞᱟᱹᱭᱟᱢ ᱞᱟᱹᱜᱤᱫᱼᱟ᱾ ᱚᱠᱟ ᱥᱮᱱ ᱮᱢ ᱪᱟᱞᱟᱣ? ᱜᱟᱛᱮ ᱠᱩᱲᱤ ᱚᱲᱟᱜ ᱤᱧ ᱪᱟᱞᱟᱣ ᱞᱮᱱᱟ᱾ ᱚ, ᱱᱟᱯᱟᱭ ᱜᱮ᱾ ᱠᱷᱚᱵᱚᱨ ᱫᱚ ᱵᱩᱡᱷᱟᱹᱣ᱾ ᱪᱮᱫ ᱤᱧ ᱞᱟᱹᱭᱮᱫ ᱛᱟᱦᱮᱸᱜᱼᱟ, ᱟᱫᱚ ᱛᱤᱱᱟᱹᱜ ᱫᱤᱱ ᱟᱫᱚ ᱱᱚᱝᱠᱟ ᱮᱠᱞᱟᱢ ᱫᱟᱬᱟ ᱵᱟᱲᱟᱭᱟ ᱵᱩᱡᱷᱟᱹᱣ? ᱟᱫᱚ ᱫᱟ? ᱟᱫᱚ ᱠᱟᱛᱷᱟ ᱠᱚᱵᱚᱱ ᱢᱟᱲᱟᱝᱟ᱾ ᱪᱮᱫ ᱮᱢ ᱞᱟᱹᱭᱮᱜᱼᱟ? ᱢᱟᱲᱟᱝ ᱟᱵᱚ? ᱦᱳᱭ, ᱦᱳᱭ, ᱟᱫᱚ ᱱᱟᱣᱟ ᱯᱮᱲᱟ ᱠᱚᱠᱚ ᱞᱟᱜᱟᱜ ᱞᱟᱹᱜᱤᱫᱼᱟ᱾ ᱦᱳᱭ᱾ ᱱᱟᱣᱟ ᱯᱮᱲᱟ? ᱦᱳᱭ᱾ ᱪᱮᱫ ᱮᱢ ᱞᱟᱹᱭᱮᱜᱼᱟ? ᱪᱮᱫ ᱮᱢ ᱞᱟᱹᱭᱮᱜᱼᱟ? ᱮᱱᱟ ᱪᱟᱹᱠᱨᱤ ᱠᱟᱜᱼᱟᱭ ᱠᱚᱲᱟ᱾ ᱪᱟᱹᱠᱨᱤ ᱠᱟᱜᱼᱟᱭ ᱟᱹᱰᱤ ᱵᱷᱟᱹᱜᱤ᱾ ᱪᱟᱹᱠᱨᱤ ᱠᱟᱜᱼᱟᱭ᱾ ᱧᱮᱧᱮᱞ, ᱟᱹᱰᱤ ᱵᱮᱥ᱾ ᱟᱢᱮᱢ ᱦᱩᱸ ᱞᱮᱠᱷᱟᱱ ᱜᱮ ᱱᱚᱰᱮ ᱵᱚᱱ ᱦᱚᱦᱚ ᱟᱠᱚᱣᱟ, ᱧᱮᱧᱮᱞ ᱠᱚ ᱦᱤᱡᱩᱜᱼᱟ᱾ ᱫᱟᱫᱟ, ᱦᱮᱸ? ᱱᱚᱣᱟ ᱠᱟᱛᱷᱟ ᱤᱫᱤ ᱠᱟᱛᱮ ᱤᱧ ᱫᱚ ᱟᱫᱚ ᱪᱮᱫ ᱤᱧ ᱢᱮᱱᱟ? ᱟᱹᱵᱤᱱ ᱚᱠᱟ ᱨᱮᱜᱮ ᱵᱤᱱ ᱨᱮᱵᱮᱱᱟ, ᱚᱸᱰᱮ ᱜᱮ᱾ ᱵᱩᱨᱩ ᱫᱤᱥᱚᱢ᱾ ᱵᱩᱨᱩ ᱫᱤᱥᱚᱢ᱾ ᱵᱩᱨᱩ ᱫᱤᱥᱚᱢ᱾ ᱵᱩᱡᱽ, ᱡᱟᱦᱟᱸ ᱛᱤᱥ ᱤᱱᱟᱹ ᱠᱷᱟᱱ ᱫᱚ ᱯᱮᱲᱟ ᱦᱤᱨᱤ ᱠᱚᱞᱤᱧ ᱪᱟᱞᱟᱜᱼᱟ ᱵᱟᱥᱮ? ᱮ ᱫᱟ, ᱦᱮᱸ? ᱟᱫᱚ ᱥᱩᱨ ᱥᱩᱨᱮᱢ ᱪᱟᱞᱟᱜᱼᱟ ᱥᱮ ᱦᱤᱨᱤ? ᱥᱩᱨ ᱥᱩᱨ ᱫᱚ ᱩᱱᱟᱹᱜ ᱥᱟᱺᱜᱤᱧ ᱫᱚ ᱟᱫᱚ ᱠᱷᱚᱨᱪᱟ ᱠᱚ ᱵᱟᱢ ᱡᱚᱜᱟᱲ ᱞᱮᱠᱷᱟᱱ᱾ ᱟᱫᱚ ᱥᱩᱨ ᱥᱩᱨ ᱫᱚ ᱪᱤᱠᱟᱹ ᱜᱟᱱᱚᱜᱼᱟ? ᱚᱱᱮ ᱵᱟᱠᱚ ᱞᱟᱹᱭᱟ, ᱢᱟᱱᱮ ᱟᱢ ᱫᱚ ᱵᱩᱨᱩ ᱵᱩᱨᱩ 12 ᱵᱩᱨᱩ ᱯᱟᱨᱚᱢ ᱨᱮᱞᱮ ᱡᱟᱶᱟᱭ ᱢᱮᱭᱟ᱾ 12 ᱵᱩᱨᱩ ᱯᱟᱨᱚᱢ ᱨᱮᱞᱮ ᱫᱤᱥᱚᱢᱟᱢᱟ᱾ ᱫᱤᱥᱚᱢᱟᱢᱟ, ᱦᱳᱭ᱾ ᱤᱱᱟᱹ ᱠᱷᱟᱱ ᱫᱚ ᱟᱞᱮ ᱦᱚᱸ ᱚᱱᱠᱟ ᱜᱮ ᱥᱟᱡᱟᱣ ᱥᱟᱯᱲᱟᱣ ᱟᱛᱮᱫ ᱞᱮ ᱪᱟᱞᱟᱜᱼᱟ ᱢᱤᱫ ᱥᱮᱨᱢᱟ ᱨᱮ ᱢᱤᱫ ᱫᱷᱟᱣ᱾ ᱟᱫᱚ? ᱢᱤᱫ ᱥᱮᱨᱢᱟ ᱨᱮ? ᱢᱤᱫ ᱥᱮᱨᱢᱟ ᱨᱮ ᱟᱫᱚ 2 ᱪᱟᱸᱫᱚ ᱜᱟᱱ ᱞᱮ ᱵᱟᱥᱟᱜ ᱫᱚ᱾ ᱟᱫᱚ? 2 ᱪᱟᱸᱫᱚ ᱜᱟᱱ ᱯᱮ ᱟᱨ ᱵᱟᱥᱚᱜᱼᱟ? ᱥᱮᱱᱚᱜ ᱠᱟᱱ ᱞᱮ ᱵᱤᱨ ᱥᱩᱠᱨᱤ ᱜᱚᱡ ᱟᱹᱧ ᱢᱮ᱾ ᱵᱩᱡᱷᱟᱹᱣ? ᱦᱟᱯᱮ ᱥᱮ ᱠᱷᱟᱹᱞᱤ ᱵᱤᱨ ᱟᱢ ᱥᱩᱠᱨᱤ᱾ ᱟᱹᱣᱨᱤ ᱠᱷᱚᱱ ᱟᱨ ᱦᱟᱣ ᱤᱧ ᱟᱹᱜᱩ ᱛᱚᱨᱟ ᱠᱚᱣᱟ, ᱵᱩᱡᱷᱟᱹᱣ? ᱟᱨ ᱦᱟᱣ᱾ ᱚᱱᱛᱮ ᱫᱚ ᱢᱟᱨᱟᱝ ᱢᱟᱨᱟᱝ ᱠᱚ ᱯᱚᱴᱚᱢᱟ᱾ ᱦᱳᱭ᱾ ᱦᱟᱣ᱾ ᱦᱟᱣ ᱟᱹᱜᱩ ᱠᱟᱛᱮ ᱱᱚᱛᱮ ᱨᱤᱧ ᱵᱮᱯᱟᱨ ᱠᱚᱣᱟ ᱟᱵᱚ ᱦᱟᱴ ᱥᱮᱫ᱾ ᱦᱳᱭ᱾ ᱮ ᱫᱟ, ᱟᱹᱵᱤᱱ ᱦᱚᱸ ᱢᱮᱱ ᱜᱮᱵᱤᱱ ᱢᱮᱱᱮᱫᱼᱟ᱾ ᱦᱮᱸ᱾ ᱟᱫᱚ ᱦᱟᱯᱮ ᱡᱟᱶᱟᱭ ᱜᱮ ᱚᱠᱟ ᱞᱮᱠᱟᱱᱤᱡ ᱦᱩᱭᱩᱜ ᱠᱟᱱᱟᱭ? ᱦᱟᱣ ᱦᱟᱸᱜ ᱮ ᱟᱹᱜᱩᱣᱟᱢ ᱠᱟᱱᱟ᱾ ᱟᱢ ᱡᱟᱦᱟᱸᱭ ᱧᱮᱞ ᱢᱮ ᱠᱷᱟᱱ ᱱᱚᱰᱮ ᱵᱟᱭ ᱛᱟᱵᱮᱨ ᱜᱚᱫᱚᱜ ᱠᱷᱟᱱ᱾ ᱤᱧ ᱡᱮ ᱡᱟᱦᱟᱸ ᱞᱮᱠᱟᱢ ᱧᱮᱞᱚᱜᱼᱟ, ᱚᱠᱚᱭᱤᱡ ᱢᱤᱥᱨᱟ ᱚᱱᱟ ᱵᱟᱲᱟᱭ ᱫᱚᱨᱠᱟᱨ᱾ ᱦᱳᱭ᱾ ᱠᱷᱟᱹᱞᱤ ᱱᱟᱜ ᱛᱮ ᱤᱧ ᱫᱚ ᱵᱟᱠᱚ ᱢᱤᱛᱟᱹᱧᱟ ᱴᱷᱤᱢᱯᱟᱹ ᱴᱷᱟᱲᱟᱝ ᱞᱟᱲᱟᱝ ᱠᱟᱲᱟᱝ ᱵᱷᱩᱥ ᱜᱩᱰᱩ ᱴᱩᱰᱩ᱾ ᱪᱚᱢᱠᱟᱣ ᱜᱚᱫ ᱮᱱ ᱫᱚ᱾ ᱵᱟᱝ ᱫᱟᱫᱟ, ᱦᱮᱸ? ᱴᱷᱤᱠ ᱜᱮᱭᱟ ᱪᱮ? ᱦᱳᱭ, ᱴᱷᱤᱠ ᱜᱮᱭᱟ᱾ ᱚᱱᱟ ᱠᱷᱟᱹᱛᱤᱨ ᱜᱮᱠᱚ ᱢᱤᱛᱟᱹᱧᱟ, ᱵᱩᱡᱷᱟᱹᱣ? ᱴᱷᱤᱠ ᱜᱮᱭᱟ ᱛᱚ? ᱦᱳᱭ, ᱴᱷᱤᱠ ᱦᱮᱸ? ᱜᱮᱭᱟ, ᱦᱮᱸ᱾ ᱪᱚᱞᱚ ᱢᱟ ᱵᱤᱴᱤ, ᱡᱚᱛᱚ ᱜᱮ ᱨᱮᱵᱮᱱ ᱛᱚ? ᱦᱚᱸ, ᱨᱮᱵᱮᱱ᱾ ᱠᱟᱛᱷᱟ ᱵᱚᱱ ᱢᱟᱲᱟᱝ ᱥᱮᱫ ᱵᱚᱱ ᱤᱫᱤᱭᱟ᱾ ᱦᱳᱭ, ᱦᱳᱭ᱾ ᱛᱚᱵᱮ ᱨᱟᱢᱫᱩᱧ ᱢᱮᱛᱟᱭ ᱠᱟᱱᱟ, ᱦᱚᱦᱚ ᱠᱚᱢ ᱵᱟ᱾ ᱦᱚᱦᱚ ᱠᱚᱢᱮ᱾ ᱡᱟᱹᱥᱛᱤ ᱫᱤᱱ ᱫᱚ ᱵᱟᱵᱚᱱ ᱵᱤᱞᱚᱢᱟ, ᱤᱱᱟᱹ ᱥᱩᱨ ᱫᱤᱱ ᱵᱷᱤᱛᱤᱨ ᱨᱮᱜᱮ ᱵᱚᱱ 3-4 ᱫᱤᱱ ᱵᱷᱤᱛᱤᱨ ᱨᱮᱜᱮ ᱧᱮᱞ ᱠᱟᱹᱢᱤᱴᱟ ᱢᱟᱲᱟᱝ ᱵᱚᱱ ᱪᱷᱤᱸᱰᱟᱹᱣ ᱞᱮᱜᱮ᱾ ᱦᱳᱭ, ᱟᱫᱚ ᱵᱚᱱ ᱢᱟᱲᱟᱝ ᱥᱮᱱ ᱵᱚᱱ ᱞᱟᱦᱟ ᱤᱫᱤᱜᱼᱟ ᱦᱟᱸᱜ᱾ ᱴᱷᱤᱠ, ᱴᱷᱤᱠ᱾ ᱦᱳᱭ᱾ ᱚᱱᱮ, ᱥᱟᱵ ᱢᱮ᱾ ᱤᱫᱤᱭᱫᱟᱹᱧ᱾ ᱤᱫᱤ ᱢᱮ, ᱟᱢ ᱜᱮ ᱟᱨᱦᱚᱸ ᱟᱢ ᱜᱤᱧ ᱮᱢᱟᱢ ᱠᱟᱱᱟ᱾ ᱦᱳᱭ, ᱛᱚᱵᱮ ᱤᱧᱤᱧ ᱪᱟᱞᱟᱜ ᱠᱟᱱᱟ ᱩᱱᱤ ᱤᱭᱟᱹ ᱴᱷᱮᱡ, ᱛᱟᱹᱜᱩᱲᱩ ᱴᱷᱮᱡ, ᱦᱳᱭ᱾ ᱦᱳᱭ, ᱪᱟᱞᱟᱜ ᱢᱮ ᱫᱩ᱾ ᱮ ᱵᱤᱴᱤ, ᱪᱚᱞᱚ ᱱᱟ, ᱟᱢ ᱦᱚᱸ ᱫᱟᱠᱟ ᱦᱚᱸ ᱵᱟᱢ ᱡᱚᱢ ᱠᱟᱜᱼᱟ, ᱮᱱᱟᱢ ᱪᱟᱞᱟᱜ᱾ ᱪᱚᱞᱚ, ᱪᱚᱞᱚ᱾ ᱥᱚᱞᱢᱟ, ᱪᱮᱫ ᱪᱤᱠᱟᱹᱭᱮᱱᱟ? ᱩᱱᱟᱹᱜ ᱴᱟᱴᱠᱟᱢ ᱦᱚᱦᱚ ᱟᱹᱫᱤᱧᱟ, ᱩᱱᱟᱹᱜ ᱟᱨᱡᱮᱱᱴ? ᱪᱮᱫ ᱠᱟᱛᱷᱟ? ᱟᱨᱡᱮᱱᱴ ᱢᱮᱱᱫᱚ ᱛᱮᱦᱮᱧ ᱠᱷᱚᱱᱟᱜ ᱫᱚ ᱵᱟᱞᱟᱝ ᱧᱟᱯᱟᱢ ᱫᱟᱲᱮᱭᱟᱜᱼᱟ᱾ ᱵᱟᱞᱟᱝ ᱧᱟᱯᱟᱢ ᱫᱟᱲᱮᱭᱟᱜᱼᱟ? ᱪᱮᱫᱟᱜ? ᱢᱮᱱᱠᱷᱟᱱ ᱪᱮᱫ ᱠᱷᱟᱹᱛᱤᱨ? ᱪᱮᱫᱟᱜ ᱥᱮ, ᱢᱟᱱᱮ, ᱤᱧ ᱫᱟᱫᱟ ᱟᱨ ᱤᱧ ᱦᱤᱞᱤ, ᱦᱚᱸ, ᱤᱧ ᱵᱟᱠᱷᱨᱟ ᱡᱟᱶᱟᱭ ᱠᱤᱱ ᱪᱤᱭᱟᱹ ᱠᱟᱣᱫᱤᱧᱟ᱾ ᱡᱟᱶᱟᱭ ᱠᱚ ᱪᱤᱲᱟᱹ ᱠᱟᱜ ᱢᱮᱭᱟ? ᱢᱟᱱᱮ ᱤᱧ ᱥᱟᱞᱟᱜ ᱫᱚ ᱵᱟᱢ ᱨᱚᱯᱚᱲᱟ? ᱵᱟᱝ᱾ ᱵᱟᱝᱟ, ᱚᱱᱟ ᱫᱚ ᱵᱟᱹᱧ ᱦᱩᱭ ᱦᱚᱪᱚᱣᱟᱜᱼᱟ᱾ ᱚᱦᱚᱸ, ᱠᱚᱥᱢᱤᱱ ᱠᱟᱞ ᱚᱱᱟ ᱫᱚ ᱵᱟᱹᱧ ᱦᱩᱭ ᱦᱚᱪᱚᱣᱟᱜᱼᱟ᱾ ᱪᱮᱫᱟᱜ ᱵᱟᱝᱟ? ᱪᱮᱫ ᱠᱷᱟᱹᱛᱤᱨ ᱵᱟᱝᱟ? ᱟᱢ ᱢᱟ ᱪᱮᱫ ᱦᱚᱸ ᱵᱟᱢ ᱠᱟᱹᱢᱤᱭᱟ᱾ ᱤᱧ ᱫᱟᱫᱟ ᱛᱟᱹᱠᱤᱱ ᱡᱩᱫᱤᱧ ᱢᱮᱛᱟ ᱠᱤᱱᱟ ᱟᱢ ᱴᱷᱮᱱᱤᱧ ᱡᱟᱶᱟᱭᱚᱜᱼᱟ, ᱟᱢᱟᱜ ᱪᱮᱫ ᱠᱟᱹᱢᱤ ᱢᱮᱱᱟᱜ ᱛᱟᱢᱟ ᱢᱟᱥᱮ? ᱪᱮᱫ ᱦᱚᱸ ᱤᱱᱠᱟᱢ ᱜᱮ ᱵᱟᱹᱱᱩᱜ ᱟᱱ ᱛᱟᱢᱟ᱾ ᱚ, ᱫᱩᱞᱟᱹᱲ ᱵᱷᱟᱜᱟᱭᱮᱱᱟᱢ ᱛᱚ? ᱜᱚᱴᱟ ᱜᱟᱰᱟ ᱢᱩᱰᱩ ᱰᱷᱚᱰᱟ ᱰᱷᱤᱯᱟᱹ ᱜᱚᱴᱟᱢ ᱫᱩᱞᱟᱹᱲ ᱵᱷᱟᱜᱟᱭᱮᱱᱟ ᱛᱚ? ᱱᱤᱛᱚᱜ ᱫᱚ ᱚᱠᱟᱨᱮᱢ, ᱤᱧ ᱫᱚ ᱱᱟᱦᱟᱜ ᱠᱩᱥᱤᱭᱟᱹᱧᱟ, ᱤᱧ ᱫᱚ ᱚᱠᱟᱨᱮᱢ ᱥᱤᱵᱤᱞᱟᱹᱧᱟ ᱟᱢ ᱫᱚ? ᱚᱱᱟ ᱠᱷᱟᱹᱛᱤᱨ ᱟᱢ ᱫᱚ ᱢᱤᱫᱴᱤᱡ ᱪᱤᱱᱛᱟᱹ ᱠᱮᱜᱼᱟᱢ, ᱢᱟᱱᱮ ᱪᱮᱫ ᱦᱚᱸ ᱨᱚᱲ ᱞᱟᱹᱜᱤᱫ ᱫᱟᱣ ᱵᱟᱢ ᱧᱟᱢ ᱞᱮᱭᱟ᱾ ᱱᱤᱛᱚᱜ ᱟᱢ ᱫᱟᱫᱟ ᱟᱢ ᱦᱤᱞᱤ ᱡᱟᱶᱟᱭ ᱠᱤᱱ ᱪᱤᱠᱟᱹ ᱠᱟᱜ ᱢᱮ, ᱡᱟᱶᱟᱭ ᱢᱮᱭᱟ ᱠᱚ, ᱟᱹᱰᱤ ᱪᱟᱹᱠᱨᱤ ᱠᱚᱲᱟ ᱨᱮ, ᱢᱟᱱᱮ ᱯᱟᱠᱟ ᱫᱟᱞᱟᱱ ᱚᱲᱟᱜ ᱨᱮᱢ ᱜᱤᱛᱤᱡᱟ, ᱯᱷᱮᱱ ᱞᱟᱛᱟᱨ ᱨᱮ, ᱯᱟᱝᱠᱷᱟ ᱞᱟᱛᱟᱨ ᱨᱮ, ᱮᱥᱤ ᱦᱟᱣᱟ ᱨᱮ᱾ ᱚ, ᱟᱹᱰᱤ ᱠᱩᱥᱤ ᱨᱮ ᱟᱢ ᱫᱚ ᱱᱟᱦᱟᱜ ᱮᱢ ᱵᱷᱟᱹᱵᱤᱭᱮᱜᱼᱟ, ᱟᱹᱰᱤ ᱠᱩᱥᱤ ᱨᱤᱧ ᱛᱟᱦᱮᱱᱟ ᱵᱟ᱾ ᱚᱱᱟ ᱫᱚ ᱛᱤᱥ ᱨᱮᱦᱚᱸ ᱵᱟᱹᱧ ᱦᱩᱭ ᱦᱚᱪᱚᱣᱟᱜᱼᱟ, ᱵᱟᱹᱧ ᱦᱩᱭ ᱦᱚᱪᱚᱣᱟᱜᱼᱟ, ᱥᱚᱞᱵᱟᱧ ᱞᱟᱹᱭᱟᱢ ᱠᱟᱱᱟ, ᱵᱟᱹᱧ ᱦᱩᱭ ᱦᱚᱪᱚᱣᱟᱜ ᱜᱮᱭᱟ᱾ ᱢᱟᱱᱮ ᱟᱢ ᱫᱚ ᱪᱮᱫ ᱢᱮᱱ ᱥᱟᱱᱟᱭᱮᱫ ᱢᱮᱭᱟ? ᱪᱮᱫ ᱢᱮᱱ ᱥᱟᱱᱟᱧ ᱠᱟᱱᱟ ᱢᱟᱱᱮ ᱫᱚ? ᱚᱱᱮ ᱡᱮ ᱵᱷᱤᱰᱤᱭᱳᱧ ᱵᱮᱱᱟᱣ ᱞᱮᱫ ᱩᱱ ᱡᱚᱠᱷᱟ, ᱯᱷᱳᱴᱳᱧ ᱩᱴᱷᱟᱹᱣ ᱞᱮᱫ ᱛᱟᱞᱟᱝ, ᱵᱷᱤᱰᱤᱭᱳᱧ ᱵᱮᱱᱟᱣ ᱞᱮᱫ ᱫᱚ, ᱡᱩᱫᱤ ᱤᱧ ᱴᱷᱮᱱ ᱵᱟᱢ ᱡᱟᱶᱟᱭᱚᱜᱼᱟ, ᱚᱱᱟ ᱵᱷᱤᱰᱤᱭᱳᱧ ᱵᱷᱟᱭᱨᱟᱞᱟᱧ ᱞᱟᱹᱭᱟᱢ ᱠᱟᱱᱟ᱾ ᱟᱢ ᱫᱚ ᱩᱱᱟᱹᱜ ᱵᱮᱤᱢᱟᱱ ᱦᱚᱲ ᱠᱟᱱᱟᱢ᱾ ᱵᱮᱤᱢᱟᱱ? ᱦᱮᱸ? ᱪᱮᱫ ᱵᱮᱤᱢᱟᱱ? ᱟᱢ ᱤᱧ ᱫᱷᱳᱠᱟᱢ ᱮᱢᱟᱹᱧ ᱠᱟᱱᱟ, ᱚᱱᱟ ᱫᱚ ᱵᱮᱤᱢᱟᱱ ᱫᱚ ᱵᱟᱝ ᱠᱟᱱᱟ᱾ ᱟᱨ ᱱᱚᱣᱟ ᱫᱚ ᱦᱩᱭᱩᱜ ᱠᱟᱱᱟ ᱵᱮᱤᱢᱟᱱ᱾ ᱡᱩᱫᱤ ᱤᱧ ᱴᱷᱮᱱ ᱵᱟᱢ ᱡᱟᱶᱟᱭᱚᱜᱼᱟ, ᱚᱱᱟ ᱵᱷᱤᱰᱤᱭᱳᱧ ᱵᱷᱟᱭᱨᱟᱞᱟᱹᱧ, ᱵᱷᱟᱭᱨᱟᱞᱟᱹᱧ, ᱵᱷᱟᱭᱨᱟᱞᱟᱹᱧ ᱞᱟᱹᱭᱟᱢ ᱠᱟᱱᱟ᱾ ᱤᱧ ᱢᱤᱫᱴᱮᱡ ᱠᱟᱛᱷᱟᱧ ᱞᱟᱹᱭᱟᱢ ᱠᱟᱱᱟ, ᱤᱧ ᱫᱟᱫᱟ ᱤᱧ ᱦᱤᱞᱤ ᱡᱟᱦᱟᱸ ᱨᱮᱠᱤᱱ ᱢᱮᱱᱟ, ᱤᱧ ᱫᱚ ᱚᱸᱰᱮ ᱜᱤᱧ ᱡᱟᱶᱟᱭᱚᱜᱼᱟ᱾ ᱴᱷᱤᱠ᱾ ᱟᱨ ᱫᱟᱭᱟ ᱠᱟᱛᱮ ᱟᱢ ᱴᱷᱮᱱ ᱡᱳᱨ ᱛᱮ ᱛᱤᱧ ᱱᱮᱦᱚᱨᱚᱜ ᱠᱟᱱᱟ, ᱚᱱᱟ ᱵᱷᱤᱰᱤᱭᱳ ᱫᱚ ᱟᱞᱚᱢ ᱟᱲᱟᱜᱟ᱾ ᱴᱷᱤᱠ ᱜᱮᱭᱟ, ᱟᱢ ᱡᱟᱶᱟᱭᱚᱜ ᱢᱮ ᱫᱩ, ᱡᱩᱫᱤ ᱤᱧ ᱴᱷᱮᱱ ᱵᱟᱢ ᱡᱟᱶᱟᱭᱚᱜᱼᱟ, ᱵᱷᱤᱰᱤᱭᱳᱧ ᱵᱷᱟᱭᱨᱟᱞᱟ ᱯᱟᱨᱮᱧ ᱞᱟᱹᱭᱟᱫ ᱢᱮᱭᱟ, ᱟᱨ ᱡᱩᱫᱤ ᱤᱧ ᱴᱷᱮᱱᱮᱢ ᱡᱟᱶᱟᱭᱚᱜᱼᱟ, ᱵᱟᱹᱧ ᱵᱷᱟᱭᱨᱟᱞᱟ᱾ ᱵᱟᱝᱟ, ᱚᱱᱟ ᱵᱷᱤᱰᱤᱭᱳ ᱫᱚ ᱟᱞᱚᱢ ᱟᱲᱟᱜᱟ, ᱫᱟᱭᱟ ᱠᱟᱛᱮ ᱚᱱᱟ ᱵᱷᱤᱰᱤᱭᱳ ᱫᱚ ᱰᱤᱞᱤᱴ ᱠᱟᱜ ᱢᱮ᱾ ᱛᱤᱥ ᱨᱮᱦᱚᱸ ᱚᱱᱠᱟ ᱫᱚ ᱵᱟᱝ ᱦᱩᱭ ᱫᱟᱲᱮᱭᱟᱜᱼᱟ᱾ ᱡᱩᱫᱤ ᱥᱚᱞᱢᱟ ᱡᱟᱶᱟᱭᱚᱜ ᱠᱷᱟᱱ ᱫᱚ ᱤᱧ ᱴᱷᱮᱱ ᱜᱮ ᱡᱟᱶᱟᱭᱚᱜᱼᱟ᱾ ᱤᱧ ᱪᱷᱟᱹᱰᱤ ᱠᱟᱛᱮ ᱡᱩᱫᱤ ᱮᱴᱟᱜ ᱨᱮ ᱡᱟᱶᱟᱭᱮᱱᱟ, ᱛᱚᱵᱮ ᱠᱷᱟᱱ ᱫᱚ ᱵᱷᱤᱰᱤᱭᱳᱧ ᱵᱷᱟᱭᱨᱟᱞᱟ ᱤᱧ ᱫᱚ᱾ ᱤᱧ ᱟᱢ ᱴᱷᱮᱱ ᱡᱳᱨ ᱛᱮ ᱛᱤᱧ ᱱᱮᱦᱚᱨᱚᱜ ᱠᱟᱱᱟ, ᱚᱱᱟ ᱵᱷᱤᱰᱤᱭᱳ ᱫᱚ ᱟᱞᱚᱢ ᱟᱲᱟᱜᱟ᱾ ᱤᱧᱟᱜ ᱢᱟ ᱡᱟᱸᱜᱟᱧ ᱥᱟᱵ ᱠᱟᱱᱟ᱾ ᱟᱢ ᱤᱧᱟᱜ ᱡᱟᱸᱜᱟ ᱫᱚ ᱟᱞᱚᱢ ᱥᱟᱵᱟ, ᱤᱧᱟᱜ ᱡᱟᱸᱜᱟᱢ ᱥᱟᱵ ᱠᱮᱫ ᱟᱨ ᱵᱚᱦᱚᱢ ᱡᱚᱴᱮᱫ ᱠᱮᱫ᱾ ᱡᱩᱫᱤ ᱥᱚᱞᱢᱟ ᱡᱟᱶᱟᱭᱚᱜ ᱠᱷᱟᱱ ᱫᱚ ᱤᱧ ᱴᱷᱮᱱᱮ ᱡᱟᱶᱟᱭᱚᱜᱼᱟ, ᱮᱴᱟᱜ ᱨᱮᱫᱚ ᱵᱟᱹᱧ ᱡᱟᱶᱟᱭ ᱦᱚᱪᱚᱣᱟᱭ ᱜᱮᱭᱟ᱾ ᱡᱩᱫᱤ ᱮᱴᱟᱜ ᱨᱮ ᱡᱟᱶᱟᱭᱚᱜ ᱟᱢ, ᱮᱱᱠᱷᱟᱱ ᱫᱚ ᱵᱷᱤᱰᱤᱭᱳᱧ ᱵᱷᱟᱭᱨᱟᱞᱟᱹᱧ, ᱵᱷᱟᱭᱨᱟᱞᱟᱹᱧ᱾ ᱵᱟᱝᱟ, ᱟᱢ ᱥᱟᱞᱟᱜ ᱫᱩᱞᱟᱹᱲ ᱥᱟᱹᱜᱟᱹᱭ ᱫᱚᱦᱚ ᱠᱟᱛᱮ ᱤᱧ ᱟᱹᱰᱤ ᱢᱟᱨᱟᱝ ᱤᱧ ᱵᱷᱩᱞ ᱠᱟᱜᱼᱟ᱾ ᱵᱷᱩᱞ? ᱟᱢ ᱠᱟᱛᱷᱟ ᱜᱮ ᱵᱟᱢ ᱵᱩᱡᱷᱟᱹᱣᱮᱫᱼᱟ ᱪᱮᱫᱟᱜ? ᱤᱧ ᱫᱟᱫᱟ ᱛᱟᱹᱠᱤᱱᱟᱜ ᱠᱟᱛᱷᱟ ᱨᱮ ᱡᱩᱫᱤ ᱤᱧ ᱵᱟᱹᱧ ᱨᱮᱵᱮᱱᱟ, ᱛᱚᱵᱮ ᱩᱱᱠᱤᱱ ᱪᱮᱫ ᱪᱚᱝ ᱪᱮᱫ ᱠᱤᱱ ᱪᱤᱠᱟᱹᱭᱟ? ᱟᱢ ᱚᱱᱟ ᱮᱲᱮ ᱠᱟᱛᱷᱟ ᱞᱟᱹᱭ ᱠᱟᱛᱮ ᱤᱧ ᱟᱞᱚᱢ ᱟᱸᱫᱷᱟᱭᱤᱧᱟ, ᱞᱟᱹᱭᱟᱢ ᱠᱟᱹᱱᱟᱹᱧ᱾ ᱟᱞᱚᱢ ᱟᱸᱫᱷᱟᱭᱤᱧᱟ ᱤᱧ ᱫᱚ᱾ ᱵᱩᱡᱷᱟᱹᱣ ᱠᱮᱜᱼᱟᱢ? ᱱᱚᱣᱟ ᱜᱮ ᱤᱧᱟᱹᱜ ᱢᱩᱪᱟᱹᱫ ᱠᱟᱛᱷᱟ᱾ ᱢᱟ, ᱪᱮᱫ ᱮᱢ ᱪᱤᱠᱟᱹᱭᱟ, ᱪᱤᱱᱛᱟᱹᱭ ᱢᱮ᱾ ᱢᱟᱧ ᱪᱟᱞᱟᱜ ᱠᱟᱱᱟ᱾ ᱤᱧᱟᱹᱜ ᱠᱟᱛᱷᱟ ᱠᱟᱹᱴᱤᱡ ᱟᱸᱡᱚᱢ ᱢᱮ᱾ ᱤᱧᱟᱹᱜ ᱠᱟᱛᱷᱟ ᱠᱟᱹᱴᱤᱡ ᱟᱸᱡᱚᱢ ᱢᱮ᱾ ᱵᱟᱯᱟ, ᱱᱚᱣᱟ ᱫᱚ ᱚᱠᱟᱨᱮ ᱡᱟᱛᱨᱟ ᱦᱩᱭᱩᱜ ᱞᱟᱹᱜᱤᱫᱼᱟ? ᱫᱮᱞᱟ ᱵᱚᱱ᱾ ᱯᱷᱨᱤ ᱡᱟᱛᱨᱟ, ᱟᱹᱫᱤᱢ ᱟᱣᱟᱨ ᱡᱟᱨᱯᱟ ᱚᱯᱮᱨᱟ᱾ ᱵᱟᱯᱟ ᱨᱮ, ᱯᱷᱨᱤ ᱡᱟᱛᱨᱟ᱾ ᱫᱩᱞᱟᱹᱲ ᱠᱟᱛᱮ ᱫᱩᱠ ᱫᱚ ᱪᱮᱫᱟᱜ ᱠᱚᱲᱟᱢ ᱪᱮᱛᱟᱱ ᱡᱚᱨᱚᱜ ᱢᱮᱫ ᱫᱟᱜ? ᱵᱷᱚᱲᱚ ᱜᱚᱲᱤᱭᱟ, ᱚᱸᱜᱟᱨ ᱜᱚᱲᱤᱭᱟ, ᱠᱩᱪᱤ᱾ ᱟᱪᱪᱷᱟ, ᱟᱪᱪᱷᱟ, ᱯᱷᱨᱤ ᱡᱟᱛᱨᱟ ᱵᱟ᱾ 1/4, 1 ᱛᱟᱹᱨᱤᱠᱷ ᱦᱤᱞᱳᱜ ᱦᱟᱸᱜ ᱠᱚ ᱠᱚᱨᱟᱣᱮᱫᱼᱟ᱾ ᱟᱹᱰᱤ ᱱᱟᱯᱟᱭ᱾ ᱭᱟ, ᱚᱠᱚᱭ ᱟᱨᱦᱚᱸ ᱪᱮᱫ ᱵᱷᱤᱰᱤᱭᱳᱭ ᱵᱷᱮᱡᱟ ᱟᱹᱫᱤᱧᱟ? ᱚᱱᱟ ᱦᱳᱣᱟᱴᱥᱚᱯ ᱨᱮᱢᱟ ᱠᱷᱟᱹᱞᱤ ᱥᱟᱨᱟ ᱜᱷᱟᱹᱲᱤ ᱵᱷᱮᱡᱟ ᱟᱨ ᱵᱷᱮᱡᱟ ᱨᱮᱜᱮ ᱠᱚ ᱛᱟᱦᱮᱱᱟ᱾ ᱪᱮᱫ ᱠᱚ ᱵᱷᱤᱰᱤᱭᱳ ᱠᱚ ᱛᱟᱨ ᱠᱚ ᱵᱷᱮᱡᱟᱭᱟ, ᱪᱤᱱᱛᱟᱹ ᱜᱮᱢ ᱵᱩᱡᱷᱟᱹᱣᱟ᱾ ᱪᱮᱫ ᱠᱚ ᱡᱮ ᱠᱚ ᱵᱷᱮᱡᱟᱭᱟ᱾ ᱮᱜᱳ! ᱮᱜᱳ, ᱚᱠᱟᱭᱮᱱᱟ? ᱮᱜᱳ, ᱦᱮᱡ ᱞᱮᱱ ᱢᱮᱥᱮ, ᱦᱮᱡ ᱞᱮᱱ ᱢᱮ᱾ ᱦᱮᱡ ᱞᱮᱱ ᱢᱮ ᱞᱚᱜᱚᱱ᱾ ᱪᱮᱫ ᱪᱤᱠᱟᱹ? ᱱᱩᱭ ᱚᱠᱚᱭ? ᱥᱚᱞᱢᱟ ᱵᱤᱴᱤ ᱠᱟᱱᱟᱭ ᱥᱮ? ᱧᱮᱞᱮ ᱢᱮᱥᱮ, ᱱᱩᱭ᱾ ᱚᱱᱠᱟ ᱧᱮᱞᱚᱜ ᱠᱟᱱᱟ ᱛᱚ᱾ ᱦᱮᱸ? ᱦᱟᱯᱮ, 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 ᱫᱮᱠᱷᱟᱣ ᱟᱢ ᱠᱟᱹᱱᱟᱹᱧ᱾ ᱱᱩᱭ, ᱱᱩᱭ᱾ ᱮᱱᱟ ᱩᱱᱤ ᱩᱛᱟᱹᱨ ᱜᱮᱛᱚ? ᱦᱮᱸ? ᱚᱱᱮ ᱫᱚᱛᱚ ᱦᱚᱸᱛᱚ ᱚᱸᱰᱮ ᱜᱮ᱾ ᱦᱳᱭ, ᱦᱳᱭ᱾ ᱮ, ᱦᱮᱸ᱾ ᱮᱱᱟ? ᱪᱮᱫ ᱱᱩᱭ ᱠᱚᱲᱟ ᱥᱟᱞᱟᱜ ᱫᱚ ᱪᱮᱫ ᱮ ᱪᱤᱠᱟᱹᱭᱮᱫᱼᱟ ᱱᱩᱭ ᱫᱚ? ᱪᱮᱫ ᱮ ᱪᱤᱠᱟᱹᱭᱮᱫᱼᱟᱭ ᱚᱸᱰᱮ ᱧᱮᱞ ᱠᱤᱱ ᱢᱮᱥᱮ᱾ ᱚᱠᱟ ᱞᱮᱠᱟ ᱪᱮᱫ ᱠᱤᱱ ᱪᱤᱠᱟᱹᱭᱮᱫᱼᱟ ᱜᱟᱡᱟᱲ ᱵᱷᱤᱛᱤᱨ ᱨᱮ? ᱮ ᱦᱮ, ᱩᱱᱤ ᱠᱚᱲᱟ ᱫᱚ ᱵᱷᱤᱰᱤᱭᱳ ᱦᱟᱱᱮ ᱵᱷᱮᱡᱟ ᱠᱟᱣᱫᱤᱧᱟᱭ᱾ ᱮᱱᱟ ᱢᱟᱥᱮ᱾ ᱟᱫᱚ ᱚᱱᱟ ᱠᱟᱛᱷᱟ ᱠᱚᱢᱟ ᱟᱞᱟᱝ ᱢᱟ ᱵᱟᱭ ᱞᱟᱹᱭ ᱠᱟᱜ ᱞᱟᱝᱟ ᱛᱚ, ᱚᱠᱚᱭ ᱠᱚᱲᱟ ᱠᱚ ᱥᱟᱞᱟᱜ ᱨᱚᱯᱚᱲ ᱠᱟᱱᱟᱭ? ᱡᱩᱫᱤ ᱦᱚᱸᱢ ᱨᱚᱯᱚᱲᱮᱱᱟ ᱡᱟᱦᱟᱱᱟᱜ ᱜᱮ, ᱟᱢ ᱫᱚ ᱱᱚᱣᱟ ᱵᱷᱤᱰᱤᱭᱳ ᱠᱚᱫᱚ ᱪᱮᱫᱟᱜ ᱮᱢ ᱵᱮᱱᱟᱣᱮᱫᱼᱟ ᱢᱟᱥᱮ? ᱦᱮᱸ, ᱱᱚᱣᱟ ᱟᱨᱦᱚᱸ ᱚᱠᱚᱭ ᱠᱚ ᱛᱟᱨ ᱩᱱᱤ ᱠᱚᱲᱟᱭ ᱵᱷᱮᱡᱟ ᱠᱟᱫ ᱠᱚᱣᱟ ᱦᱟᱸᱜ, ᱩᱱᱠᱩ ᱠᱚᱦᱚᱸ ᱠᱚ ᱧᱮᱞ ᱠᱟᱜᱼᱟ᱾ ᱱᱟᱠᱩ ᱤᱧ ᱮᱴᱟᱜ ᱠᱚ ᱠᱚ ᱵᱷᱮᱡᱟᱣᱟᱹᱧ ᱠᱟᱱᱟ, ᱱᱤᱛᱚᱜ ᱧᱮᱞ ᱢᱮᱥᱮ ᱚᱠᱟ ᱞᱮᱠᱟ ᱠᱚ ᱵᱷᱮᱡᱟᱭᱮᱫᱼᱟ᱾ ᱪᱤ, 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 ᱢᱟᱱᱮ ᱵᱷᱟᱭᱨᱟᱞ ᱪᱟᱵᱟ ᱠᱮᱜᱼᱟ ᱠᱚ᱾ ᱢᱳᱵᱟᱭᱤᱞ ᱜᱮ ᱟᱫᱚ ᱵᱟᱹᱧ ᱧᱮᱞᱟ ᱪᱮ᱾ ᱯᱩᱨᱟᱹ ᱚᱯᱚᱢᱟᱱ ᱪᱟᱵᱟ ᱠᱮᱫ ᱞᱮᱠᱟ ᱱᱩᱭ ᱢᱟ᱾ ᱦᱮᱡ ᱛᱮ ᱦᱤᱡᱩᱜ ᱢᱟᱭ᱾ ᱟᱞᱚᱢ ᱢᱟᱱᱟᱭᱤᱧᱟ ᱜᱚ, ᱟᱞᱚᱢ ᱢᱟᱱᱟᱭᱤᱧᱟ, ᱛᱮᱦᱮᱧ ᱫᱩᱧ ᱢᱟᱜ ᱜᱚᱡ ᱩᱛᱟᱹᱨᱮᱭᱟ᱾ ᱮᱜᱳ, ᱢᱟᱜ ᱜᱚᱡ ᱩᱱᱟᱹᱜ ᱫᱚ ᱩᱛᱟᱹᱨᱮᱭᱟ᱾ ᱟᱞᱚᱢ ᱨᱟᱹᱜᱤᱜᱼᱟ ᱮᱱᱛᱮ᱾ ᱪᱮᱫ ᱪᱤᱠᱟᱹ ᱠᱟᱱᱟ? ᱦᱮᱡ ᱞᱮᱱ ᱜᱮ ᱨᱚᱯᱚᱲᱟᱞᱟᱝ᱾ ᱪᱮᱫ ᱪᱤᱠᱟᱹ ᱠᱟᱱᱟ? ᱟᱫᱚ ᱢᱮᱫ ᱛᱤᱧ ᱧᱮᱞ ᱠᱮᱜᱼᱟ ᱪᱮᱫ ᱪᱮᱫ? ᱱᱟᱹᱭ ᱦᱮᱡ ᱱᱟᱭ᱾ ᱮ ᱥᱚᱞᱢᱟ ᱢᱟᱹᱭ, ᱚᱠᱟᱛᱮᱢ ᱪᱟᱞᱟᱣ ᱞᱮᱱᱟ? ᱫᱟᱫᱟ, ᱢᱟᱱᱮ, ᱚᱱᱛᱮᱧ ᱪᱟᱞᱟᱣ ᱞᱮᱱᱟ᱾ ᱚᱱᱛᱮᱢ ᱪᱟᱞᱟᱣ ᱞᱮᱱᱟ? ᱚᱠᱟᱛᱮ ᱚᱱᱛᱮ ᱫᱚᱢ ᱪᱟᱞᱟᱣ ᱚᱠᱟᱛᱮ? ᱜᱟᱛᱮ ᱜᱤᱫᱽᱨᱟᱹ ᱚᱲᱟᱜ? ᱦᱳᱭ᱾ ᱦᱮᱸ? ᱚᱠᱚᱭ ᱠᱚ ᱯᱷᱳᱱᱮᱫ? ᱦᱮᱸ, ᱪᱮᱞᱮ? ᱩᱱᱠᱩ ᱪᱮᱞᱮ ᱠᱚ ᱯᱷᱳᱱ ᱩᱱᱠᱩ ᱠᱟᱱᱟ? ᱜᱮ᱾ ᱱᱤᱛᱚᱜ ᱤᱱᱟᱹ ᱠᱟᱛᱷᱟ ᱜᱮᱠᱚ ᱢᱤᱛᱟᱹᱧᱟ ᱱᱤᱛᱚᱜ᱾ ᱟᱞᱚᱢ ᱨᱤᱥᱤᱵᱷ ᱛᱟᱠᱚᱣᱟ᱾ ᱟᱢ ᱫᱚ ᱜᱟᱛᱮ ᱠᱩᱲᱤ ᱚᱲᱟᱜ ᱫᱤᱱ ᱜᱮ ᱞᱟᱹᱭ ᱠᱟᱛᱮ ᱮᱢ ᱪᱟᱞᱟᱜ ᱠᱟᱱᱟ᱾ ᱚᱠᱚᱭ ᱠᱚᱲᱟ ᱥᱟᱞᱟᱜ ᱮᱢ ᱨᱚᱯᱚᱲ ᱛᱟᱯᱚᱨᱮ ᱪᱮᱫ ᱮᱢ ᱪᱤᱠᱟᱹᱭᱟ? ᱦᱮᱸ? ᱚᱠᱚᱭ ᱠᱚᱲᱟ ᱥᱟᱞᱟᱜ ᱵᱷᱤᱰᱤᱭᱳ ᱵᱷᱟᱭᱨᱟᱞᱚᱜ ᱠᱟᱱᱟ? ᱵᱷᱤᱰᱤᱭᱳ ᱵᱷᱟᱭᱨᱟᱞᱚᱜ ᱠᱟᱱ ᱫᱚ ᱱᱚᱜᱼᱚᱭ ᱤᱧ ᱫᱮᱠᱷᱟᱢ ᱠᱟᱱᱟ, ᱱᱚᱜᱼᱚᱭ᱾ ᱱᱚᱜᱼᱚᱭ ᱧᱮᱞ ᱢᱮ, ᱱᱚᱜᱼᱚᱭ ᱱᱚᱣᱟ ᱫᱚ ᱚᱠᱚᱭ ᱠᱚᱲᱟ ᱠᱟᱱᱟ? ᱪᱮᱫ ᱵᱤᱱ ᱪᱤᱠᱟᱹᱭᱮᱫᱼᱟ ᱱᱚᱣᱟ ᱫᱚ? ᱟᱹᱰᱤ ᱵᱷᱟᱹᱜᱤ ᱵᱤᱱ ᱠᱟᱹᱢᱤᱭᱮᱫᱼᱟ ᱵᱟ᱾ ᱟᱹᱰᱤ ᱵᱷᱟᱹᱜᱤ ᱵᱤᱱ ᱠᱟᱹᱢᱤᱭᱮᱫᱼᱟ ᱱᱚᱣᱟ ᱫᱚ᱾ ᱪᱮᱫ ᱟᱢ ᱫᱚ ᱪᱮᱫ ᱤᱡᱽᱡᱚᱛ ᱢᱚᱦᱚᱛ ᱪᱮᱫ ᱮᱢ ᱫᱚᱦᱚ ᱠᱮᱫ ᱛᱟᱹᱞᱤᱧᱟ ᱢᱟᱥᱮ? ᱦᱮᱸ? ᱯᱩᱨᱟᱹ ᱟᱢᱟᱜ ᱡᱷᱚᱛᱚᱢ ᱵᱚᱫᱱᱟᱢ ᱪᱟᱵᱟ ᱠᱮᱫᱼᱟ᱾ ᱡᱚᱛᱚᱣᱟᱜ᱾ ᱦᱮᱸ? ᱪᱟᱞᱟᱣᱮᱱᱟᱢ, ᱪᱟᱞᱟᱣᱮᱱᱟᱢ, ᱠᱟᱛᱷᱟᱭᱮᱱᱟᱢ, ᱴᱷᱤᱠ᱾ ᱛᱟᱦᱚᱞᱮ ᱟᱢ ᱫᱚ ᱩᱱᱟᱹᱜ ᱚᱱᱠᱟᱢ ᱠᱟᱹᱢᱤᱭᱟ? ᱢᱚᱱᱮ ᱡᱤᱣᱤ ᱦᱚᱲᱢᱚ ᱡᱷᱚᱛᱚᱢ ᱟᱞᱟᱭᱟᱫᱮ᱾ ᱱᱤᱛᱚᱜ ᱡᱮ ᱚᱱᱮ ᱡᱮ ᱡᱟᱦᱟᱸ ᱴᱷᱤᱠ ᱟᱠᱟᱱ ᱫᱚ, ᱦᱮᱸ, 12 ᱜᱩᱨᱩ ᱯᱟᱨᱚᱢ ᱨᱮ ᱚᱸᱰᱮ ᱡᱮ ᱦᱟᱸᱜ ᱛᱤᱱᱟᱹᱜ ᱞᱤᱧ ᱠᱩᱠᱢᱩ ᱞᱮᱫᱼᱟ, ᱡᱟᱶᱟᱭ ᱛᱤᱱᱟᱹᱜ ᱞᱤᱧ ᱠᱩᱠᱢᱩ ᱞᱮᱫᱼᱟ᱾ ᱟᱨ ᱱᱤᱛᱚᱜ ᱩᱱᱠᱩ ᱡᱚᱠᱷᱚᱱ ᱠᱚ ᱧᱮᱞᱟ, ᱩᱱᱠᱩ ᱦᱚᱸᱠᱚ ᱧᱮᱞ ᱦᱩᱭ ᱛᱮ, ᱩᱱᱠᱩ ᱦᱚᱸᱠᱚ ᱯᱷᱳᱱᱟ᱾ ᱯᱷᱳᱱᱟ ᱠᱚ ᱦᱟᱸᱜ, ᱚᱠᱟ ᱞᱮᱠᱟ ᱠᱚ ᱞᱟᱹᱭᱟ ᱦᱟᱸᱜ᱾ ᱪᱷᱤ, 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 ᱪᱷᱤ᱾ ᱵᱷᱟᱹᱜᱤᱢ ᱠᱟᱹᱢᱤ ᱠᱟᱜᱼᱟ ᱱᱚᱣᱟ ᱫᱚ ᱵᱟᱝ᱾ ᱪᱤᱠᱟᱹᱛᱮ ᱱᱟ ᱱᱚᱝᱠᱟ ᱫᱚᱢ ᱪᱤᱠᱟᱹ ᱠᱮᱜᱼᱟ? ᱟᱹᱞᱤᱧᱟᱜ ᱜᱮ ᱵᱚᱦᱚᱜ ᱮᱢ ᱛᱤᱨᱩᱵ ᱪᱟᱵᱟ ᱠᱮᱜᱼᱟ᱾ ᱱᱤᱛᱚᱜ ᱤᱧ ᱛᱚᱞᱟ ᱥᱮᱱ ᱛᱤᱧ ᱛᱟᱲᱟᱢ ᱠᱟᱛᱮᱧ ᱪᱟᱞᱟᱜᱼᱟ ᱪᱤᱠᱟᱹ? ᱚᱯᱚᱢᱟᱱ ᱜᱤᱧ ᱵᱩᱡᱷᱟᱹᱣ ᱪᱟᱵᱟ᱾ ᱮ ᱜᱚ, ᱟᱞᱚᱢ ᱟᱹᱲᱤᱥᱚᱜᱼᱟ᱾ ᱟᱫᱚ ᱪᱮᱫ ᱟᱞᱟᱝ ᱪᱤᱠᱟᱹ ᱫᱟᱲᱮᱭᱟᱜᱼᱟ? ᱱᱚᱝᱠᱟ ᱠᱟᱹᱢᱤ ᱢᱟᱲᱟᱝ ᱨᱮ ᱟᱨᱚ ᱤᱧ ᱜᱮ ᱵᱚᱨᱚᱝ ᱵᱤᱥ ᱛᱟᱱᱟᱜ ᱟᱹᱜᱩᱭ ᱢᱮ, ᱧᱩ ᱜᱚᱡ᱾ ᱵᱟᱝᱟ ᱜᱚ, ᱚᱱᱠᱟ ᱫᱚ ᱟᱞᱚᱢ ᱞᱟᱹᱭᱟ᱾ ᱮᱱᱟ᱾ ᱪᱮᱫ ᱮᱢ ᱪᱤᱠᱟᱹᱭᱟ? ᱮ ᱜᱚ, ᱦᱮᱸ? ᱧᱮᱞᱮ ᱢᱮᱥᱮ, ᱪᱮᱫ ᱠᱚᱢ ᱚᱱᱠᱟ ᱫᱚᱢ ᱞᱟᱹᱭᱟᱫ ᱫᱮᱭᱟ? ᱧᱮᱞ ᱢᱮᱥᱮ, ᱟᱹᱲᱤᱥ ᱛᱮ ᱫᱟᱹᱲ ᱠᱮᱜᱼᱟᱭ ᱦᱟᱹᱱᱤ, ᱧᱮᱞ ᱢᱮ, ᱪᱮᱫ ᱠᱚ ᱪᱤᱠᱟᱹᱭᱟ ᱢᱟᱥᱮ, ᱤᱧ ᱢᱟ ᱵᱚᱛᱚᱨ ᱪᱮᱫ ᱮ ᱪᱤᱠᱟᱹᱭᱟ? ᱪᱮᱫ ᱟᱫᱚ ᱪᱤᱠᱟᱹᱭᱟ? ᱡᱟᱦᱟᱱᱟᱜ ᱡᱩᱫᱤ ᱵᱮᱵᱷᱩᱞ ᱠᱚ ᱠᱟᱹᱢᱤᱭᱟ, ᱦᱤᱡᱩᱜ ᱢᱮ ᱞᱟᱝ ᱟᱴᱠᱟᱭ ᱞᱟᱹᱜᱤᱫ᱾ ᱦᱮᱸ? ᱞᱚᱜᱚᱱ ᱦᱤᱡᱩᱜ ᱢᱮ᱾ ᱦᱟᱯᱮ ᱵᱤᱴᱤ, ᱦᱟᱯᱮ᱾ ᱦᱟᱯᱮ ᱵᱤᱴᱤ, ᱛᱤᱸᱜᱩᱱ ᱢᱮ᱾ ᱛᱤᱸᱜᱩᱱ ᱢᱮ ᱵᱤᱴᱤ, ᱦᱟᱯᱮ᱾ ᱥᱟᱞᱢᱟ, ᱥᱟᱞᱢᱟ ᱵᱤᱴᱤ᱾ ᱥᱟᱞᱢᱟ ᱵᱤᱴᱤ᱾ ᱥᱟᱞᱢᱟ, ᱪᱤᱠᱟᱹᱭ? ᱥᱟᱞᱢᱟ ᱵᱤᱴᱤ᱾ ᱥᱟᱞᱢᱟ, ᱦᱟᱯᱮ, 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 ᱟᱸᱡᱚᱢ ᱢᱮ, ᱠᱟᱛᱷᱟ ᱜᱮ᱾ ᱪᱮᱫ ᱱᱚᱣᱟ ᱫᱚ ᱪᱮᱫ ᱮᱢ ᱪᱤᱠᱟᱹᱭᱮᱫᱟ? ᱦᱮᱸ? ᱪᱮᱫ ᱮᱢ ᱪᱤᱠᱟᱹᱭᱮᱫᱟ ᱱᱚᱣᱟ ᱫᱚ ᱞᱟᱹᱭ ᱢᱮᱥᱮ? ᱦᱮᱸ? ᱤᱧᱟᱹᱜ ᱵᱷᱩᱞ ᱦᱩᱭ ᱠᱟᱱ ᱛᱤᱧᱟᱹ ᱫᱟᱫᱟ, ᱤᱧ ᱫᱚ ᱟᱹᱰᱤ ᱢᱟᱨᱟᱝ ᱤᱧ ᱵᱷᱩᱞ ᱦᱩᱭ ᱠᱟᱜᱼᱟ᱾ ᱚᱱᱟ ᱢᱟ ᱠᱟᱛᱷᱟ ᱴᱷᱤᱠ ᱠᱟᱛᱷᱟ ᱜᱮᱢ ᱵᱷᱩᱞ ᱦᱩᱭ ᱠᱟᱜᱼᱟ, ᱟᱫᱚ ᱚᱱᱟ ᱢᱮᱱᱛᱮ ᱦᱮᱡ ᱠᱟᱛᱮ ᱱᱚᱰᱮᱢ ᱯᱟᱹᱥᱤ ᱜᱩᱡᱩᱜ ᱞᱟᱹᱜᱤᱫ, ᱥᱮ ᱪᱮᱫ? ᱟᱫᱚ ᱪᱮᱫ ᱤᱧ ᱪᱤᱠᱟᱹᱭᱟ? ᱤᱧ ᱵᱟᱧᱪᱟᱣ ᱛᱟᱦᱮᱸ ᱠᱟᱛᱮ ᱦᱚᱲ ᱠᱚ ᱨᱚᱲ ᱢᱮᱭᱟ᱾ ᱤᱧ ᱜᱚᱡ ᱞᱮᱱᱠᱷᱟᱱ ᱡᱚᱛᱚ ᱥᱚᱢᱚᱥᱥᱟ ᱨᱮᱱᱟᱜ ᱥᱚᱢᱟᱫᱷᱟᱱᱚᱜᱼᱟ᱾ ᱪᱮᱫ ᱪᱤᱠᱟᱹ ᱦᱩᱭᱩᱜᱼᱟ? ᱵᱷᱩᱞ ᱢᱟᱢ ᱵᱷᱩᱞ ᱦᱩᱭ ᱠᱟᱜᱼᱟ᱾ ᱟᱢᱮᱢ ᱜᱚᱡ ᱞᱮᱱᱠᱷᱟᱱ ᱡᱚᱛᱚᱣᱟᱜ ᱥᱚᱢᱟᱫᱷᱟᱱᱚᱜᱼᱟ? ᱵᱟᱝ, ᱟᱢ ᱵᱟᱧᱪᱟᱣ ᱛᱟᱦᱮᱸ ᱨᱮᱜᱮ ᱥᱚᱢᱟᱫᱷᱟᱱ ᱫᱟᱲᱮᱭᱟᱜᱼᱟ᱾ ᱟᱢ ᱜᱚᱡ ᱯᱚᱨᱮ ᱢᱟ ᱛᱟᱹᱦᱩ ᱟᱹᱞᱤᱧ ᱢᱟ ᱵᱟᱹᱞᱤᱧ ᱵᱟᱧᱪᱟᱣ ᱫᱟᱲᱮᱭᱟᱜᱼᱟ᱾ ᱟᱫᱚ ᱛᱟᱹᱦᱩ ᱠᱚ ᱨᱚᱲ ᱞᱤᱧᱟ᱾ ᱦᱮᱸ? ᱪᱮᱫ ᱢᱤᱫᱴᱟᱝ ᱵᱮᱵᱚᱥᱛᱷᱟ ᱦᱩᱭᱩᱜᱼᱟ? ᱪᱮᱫ ᱪᱤᱠᱟᱹ ᱦᱩᱭᱩᱜᱼᱟ, ᱦᱮᱸ? ᱩᱱᱤ ᱠᱚᱲᱟ ᱵᱚ ᱯᱷᱳᱱᱟᱭᱟ᱾ ᱥᱮ ᱩᱱᱤ ᱠᱚᱲᱟ ᱴᱷᱮᱡ ᱜᱮᱞᱟᱝ ᱡᱟᱶᱟᱭᱟ? ᱦᱳᱭ, ᱟᱫᱚ ᱱᱤᱛᱚᱜ ᱢᱟ ᱜᱚᱴᱟ ᱱᱤᱛ ᱢᱟ ᱤᱡᱽᱡᱚᱛ ᱢᱚᱦᱚᱛ ᱡᱚᱛᱚ ᱪᱟᱞᱟᱣ ᱪᱟᱵᱟᱭᱮᱱᱟ᱾ ᱟᱫᱚ? ᱟᱨ ᱱᱩᱭ ᱦᱚᱸ ᱚᱠᱚᱭ ᱤᱫᱤᱭᱮᱭᱟ? ᱦᱮᱸ, ᱩᱱᱤ ᱠᱚᱲᱟ ᱜᱮ ᱡᱩᱫᱤ ᱨᱮᱵᱮᱱ ᱠᱷᱟᱱ ᱟᱡ ᱴᱷᱮᱱ ᱜᱮᱞᱟᱝ ᱡᱟᱶᱟᱭ ᱜᱚᱫ ᱠᱟᱭᱟ᱾ ᱩᱱᱤ ᱴᱷᱮᱡ ᱞᱟᱝ ᱡᱟᱶᱟᱭᱟ, ᱢᱮᱱᱠᱷᱟᱱ ᱩᱱᱤ ᱦᱚᱸ ᱱᱤᱛᱮ ᱫᱚᱦᱚᱭᱟᱭ ᱛᱚ᱾ ᱱᱤᱛ ᱢᱟ ᱜᱚᱴᱟ ᱤᱡᱽᱡᱚᱛ ᱢᱟᱭ ᱱᱤᱞᱟᱹᱢ ᱪᱟᱵᱟ ᱠᱮᱫ᱾ ᱟᱫᱚ ᱟᱡ ᱜᱮ ᱱᱤᱞᱟᱹᱢ ᱠᱟᱜ ᱛᱟᱭᱟ, ᱟᱡ ᱜᱮ ᱤᱡᱽᱡᱚᱛ ᱡᱩᱫᱤ ᱫᱚᱦᱚᱭ ᱠᱷᱟᱱ ᱢᱟ ᱵᱮᱥ ᱠᱟᱛᱷᱟ, ᱟᱨ ᱡᱩᱫᱤ ᱵᱟᱭ ᱫᱚᱦᱚᱭ ᱠᱷᱟᱱ ᱟᱫᱚ ᱵᱟᱢ ᱵᱤᱪᱟᱹᱨᱟᱭᱟ? ᱱᱚᱜᱼᱚᱭ ᱱᱚᱣᱟ ᱠᱟᱛᱷᱟ ᱜᱮ, ᱱᱚᱜᱼᱚᱭ ᱱᱚᱣᱟ ᱠᱟᱛᱷᱟ ᱜᱮ ᱯᱩᱭᱞᱩ ᱠᱷᱚᱡ ᱵᱩᱡᱷᱟᱹᱜ ᱠᱟᱛᱷᱟ᱾ ᱵᱟᱝ ᱯᱮ ᱵᱩᱡᱷᱟᱹᱜᱼᱟ ᱱᱮᱛᱟᱨ ᱠᱚᱲᱟ ᱠᱩᱲᱤ ᱢᱟ᱾ ᱱᱚᱜᱼᱚᱭ ᱱᱚᱝᱠᱟ᱾ ᱠᱷᱟᱹᱞᱤ ᱯᱮ ᱫᱩᱞᱟᱹᱲᱟ, ᱫᱩᱞᱟᱹᱲ ᱯᱮ, ᱚᱱᱟ ᱫᱚ ᱴᱷᱤᱠ ᱜᱮᱭᱟ᱾ ᱚᱠᱟ ᱥᱮᱫ ᱯᱮ ᱪᱟᱞᱟᱣᱮᱱᱟ, ᱚᱠᱟ ᱨᱮᱯᱮ ᱫᱩᱞᱟᱹᱲ ᱠᱮᱜᱼᱟ, ᱠᱷᱟᱹᱞᱤ ᱥᱤᱞᱯᱷᱤ, ᱠᱷᱟᱹᱞᱤ ᱥᱤᱞᱯᱷᱤ ᱠᱚ ᱩᱰᱩᱠ ᱛᱮᱠᱚ ᱤᱥᱤᱲ ᱵᱟᱲᱟᱭᱟ, ᱰᱟᱴᱟ ᱫᱚ ᱚᱱᱠᱟ ᱜᱮ᱾ ᱠᱷᱟᱹᱞᱤ ᱠᱚ ᱤᱥᱤᱲ ᱵᱟᱲᱟᱭᱟ᱾ ᱟᱨ ᱠᱚ ᱱᱚᱜᱼᱚ ᱱᱚᱝᱠᱟ ᱵᱷᱤᱰᱤᱭᱳ ᱠᱚ ᱵᱷᱟᱭᱨᱟᱞᱟ, ᱵᱷᱤᱰᱤᱭᱳ ᱵᱷᱟᱭᱨᱟᱞ ᱮᱱ ᱛᱟᱭᱚᱢ ᱫᱚ ᱟᱭᱳ, ᱵᱟᱵᱟ, ᱵᱚᱭᱦᱟ ᱱᱩᱠᱩ ᱜᱮ ᱚᱯᱚᱢᱟᱱ ᱠᱚ ᱵᱩᱡᱷᱟᱹᱣᱟ᱾ ᱟᱫᱚ? ᱢᱮᱱᱠᱷᱟᱱ ᱟᱢ ᱫᱚ ᱪᱮᱫ? ᱟᱢ ᱫᱚ ᱡᱟᱹᱥᱛᱤ ᱚᱯᱚᱢᱟᱱᱮᱢ ᱵᱩᱡᱷᱟᱹᱣ ᱠᱮᱫ ᱠᱷᱟᱱ ᱪᱟᱞᱟᱜ ᱟᱢ ᱵᱤᱥᱛᱚᱱᱟᱜ ᱮᱢ ᱧᱩᱭᱟᱢ, ᱜᱩᱡᱩᱜᱼᱟ᱾ ᱟᱨ ᱚᱠᱚᱭ ᱵᱟᱧᱪᱟᱜ, ᱚᱠᱚᱭ ᱵᱟᱧᱪᱟᱜ ᱟᱭ ᱩᱱᱤ ᱡᱤᱵᱚᱱ ᱵᱷᱳᱨᱮ ᱨᱟᱜᱟᱭ᱾ ᱚᱱᱟ ᱛᱤᱥ ᱯᱮ ᱩᱭᱦᱟᱹᱨ ᱠᱟᱜᱼᱟ? ᱵᱟᱯᱮ ᱩᱭᱦᱟᱹᱨᱟ᱾ ᱵᱟᱯᱮ ᱩᱭᱦᱟᱹᱨᱟ ᱚᱱᱟ ᱫᱚ᱾ ᱛᱤᱥ ᱟᱯᱮ ᱯᱮ ᱟᱭᱳ ᱵᱟᱵᱟᱜᱼᱟ, ᱩᱱ ᱦᱤᱞᱳᱜ ᱯᱮ ᱩᱭᱦᱟᱹᱨᱟ᱾ ᱟᱯᱮ ᱨᱮᱱ ᱜᱤᱫᱽᱨᱟᱹ ᱠᱚ ᱵᱷᱩᱞ ᱠᱷᱟᱱ ᱛᱤᱱᱟᱹᱜ ᱠᱚᱥᱴᱚ ᱵᱩᱡᱷᱟᱹᱜᱼᱟ᱾ ᱮ ᱜᱚ, ᱦᱳᱭ, ᱡᱟᱦᱟᱸ ᱜᱮᱢ ᱨᱚᱦᱮᱫ ᱠᱮᱢ, ᱨᱚᱦᱮᱫ ᱠᱮᱢ, ᱟᱫᱚ ᱪᱚᱞᱚ ᱚᱲᱟᱜ ᱥᱮᱱ ᱵᱚ ᱪᱟᱞᱟᱜᱼᱟ᱾ ᱱᱚᱣᱟ ᱵᱷᱩᱞ ᱠᱟᱹᱢᱤ ᱠᱚᱫᱚ ᱟᱞᱚᱢ ᱟᱯᱱᱟᱨ ᱵᱟᱲᱟᱭᱟ᱾ ᱱᱚᱣᱟ ᱵᱷᱩᱞ ᱛᱤᱥ ᱨᱮᱦᱚᱸ ᱟᱞᱚᱢ ᱠᱟᱹᱢᱤᱭᱟ ᱱᱚᱝᱠᱟᱱᱟᱜ᱾ ᱱᱚᱣᱟ ᱢᱳᱵᱟᱭᱤᱞ ᱥᱮ, ᱢᱳᱵᱟᱭᱤᱞ ᱱᱚᱜᱼᱚᱭ ᱯᱮ ᱥᱟᱵᱮᱫ ᱫᱚ, ᱱᱚᱣᱟ ᱢᱳᱵᱟᱭᱤᱞ ᱫᱚ ᱛᱤᱱᱟᱹᱜ ᱵᱮᱥᱟ ᱩᱱᱟᱹᱜ ᱜᱮ ᱵᱟᱹᱲᱤᱡᱼᱟ᱾ ᱡᱩᱫᱤ ᱵᱮᱥ ᱰᱟᱦᱟᱨ ᱛᱮ ᱚᱱᱟ ᱠᱟᱹᱢᱤ ᱨᱮᱢ ᱞᱟᱜᱟᱣ ᱠᱮᱜᱼᱟ, ᱛᱚᱵᱮ ᱫᱚ ᱢᱤᱫ ᱫᱤᱱ ᱦᱤᱞᱳᱜ ᱢᱳᱵᱟᱭᱤᱞ ᱠᱷᱚᱱ ᱜᱮ ᱟᱢ ᱠᱤᱥᱟᱹᱬ ᱦᱚᱲᱮᱢ ᱵᱮᱱᱟᱣ ᱫᱟᱲᱮᱭᱟᱜᱼᱟ᱾ ᱟᱨ ᱡᱩᱫᱤ ᱵᱟᱹᱲᱤᱡ ᱰᱟᱦᱟᱨ ᱛᱮ ᱠᱟᱹᱢᱤ ᱨᱮᱢ ᱞᱟᱜᱟᱣ ᱠᱮᱜᱼᱟ, ᱛᱚᱵᱮ ᱫᱚ ᱟᱢᱟᱜ ᱡᱤᱣᱤ ᱦᱚᱸ ᱵᱚᱨᱵᱟᱫ ᱩᱛᱟᱹᱨᱚᱜᱼᱟ᱾ ᱱᱚᱜᱼᱚᱭ ᱱᱚᱝᱠᱟ ᱵᱟᱧᱪᱟᱣ ᱛᱩᱞᱩᱡ ᱦᱚᱸᱢ ᱜᱩᱡᱩᱜᱼᱟ, ᱟᱨ ᱵᱟᱠᱷᱟᱡ ᱫᱚ ᱱᱚᱣᱟ ᱫᱷᱟᱹᱨᱛᱤ ᱯᱩᱨᱤ ᱠᱷᱚᱡ ᱥᱩᱫᱟᱹᱭ ᱫᱤᱱ ᱵᱟᱠᱷᱨᱟ ᱱᱚᱣᱟ ᱡᱤᱵᱚᱱᱮᱢ ᱟᱞᱟᱭ ᱜᱚᱫ ᱠᱟᱜᱼᱟ᱾ ᱪᱚᱞᱚ ᱜᱚ, ᱚᱲᱟᱜ ᱥᱮᱱ ᱵᱚ ᱪᱟᱞᱟᱣ ᱞᱮᱱ ᱜᱮ, ᱪᱚᱞᱚ, ᱪᱚᱞᱚ, ᱪᱚᱞᱚ ᱵᱚᱱ, ᱪᱚᱞᱚ ᱵᱚᱱ᱾ ᱪᱚᱞᱚ, ᱫᱮᱞᱟ᱾ ᱠᱷᱟᱹᱞᱤ ᱟᱞᱚᱢ ᱵᱷᱩᱞᱟ, ᱟᱞᱚᱢ ᱵᱷᱩᱞᱟ, ᱱᱚᱝᱠᱟ ᱵᱷᱩᱞ ᱫᱚ ᱵᱟᱭ ᱴᱷᱤᱠ ᱠᱟᱱᱟ ᱵᱤᱴᱤ, ᱱᱚᱝᱠᱟᱱ ᱵᱷᱩᱞ ᱫᱚ ᱵᱟᱭ ᱴᱷᱤᱠ ᱠᱟᱱᱟ᱾ ᱳᱭ, ᱚᱱᱮ ᱜᱮ ᱟᱫᱚ ᱚᱲᱟᱜ ᱥᱮᱱ ᱵᱚ ᱪᱟᱞᱟᱣ ᱞᱮᱱ ᱜᱮ᱾ ᱤᱧ ᱫᱚ ᱪᱮᱫᱟᱜ ᱮᱢ ᱢᱟᱜ ᱤᱧ ᱠᱟᱱᱟ? ᱢᱚᱡᱟ ᱠᱮᱜᱼᱟ ᱵᱤᱱ ᱥᱮ ᱪᱮᱫ? ᱱᱚᱣᱟ ᱥᱴᱳᱨᱤ ᱫᱚ ᱪᱟᱵᱟ ᱟᱠᱟᱱᱟ ᱱᱚᱰᱮ ᱜᱮ᱾ ᱟᱨ ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱠᱟᱛᱮ ᱯᱮ ᱵᱟᱰᱟᱭ ᱦᱚᱪᱚ ᱞᱮᱯᱮ᱾ ᱦᱳᱭ᱾ ᱟᱨ ᱨᱟᱜ ᱵᱷᱟᱜᱟᱣᱮᱱᱟᱢ ᱥᱮ ᱟᱨᱦᱚᱸᱢ ᱨᱟᱜ? ᱪᱟᱵᱟᱭᱮᱱᱟ᱾ ᱪᱟᱵᱟ ᱟᱨ ᱱᱩᱭ ᱢᱟᱭ ᱨᱟᱜ ᱠᱮᱜᱼᱟ, ᱱᱩᱭ ᱜᱮ ᱜᱩᱡᱩᱜᱼᱟ ᱢᱮᱱᱛᱮ, ᱤᱧ ᱫᱚ ᱪᱮᱫᱟᱜ ᱮᱢ ᱜᱚᱡ ᱤᱧ ᱠᱟᱱᱟ? ᱦᱳᱭ᱾ ᱤᱧ ᱢᱟ ᱪᱚᱢᱠᱟᱣ ᱩᱛᱟᱹᱨ ᱮᱱᱟ ᱯᱩᱨᱟᱹ᱾ ᱢᱩᱪᱟᱹᱫ ᱨᱮ ᱢᱟᱱᱮ ᱢᱤᱫᱴᱮᱱ ᱚᱱᱟ ᱫᱚᱧ ᱨᱟᱹᱜᱤ ᱛᱤᱧ ᱢᱟᱜ ᱩᱛᱟᱹᱨᱟᱜ ᱢᱮᱭᱟ, ᱵᱩᱡᱷᱟᱹᱣ? ᱢᱟᱱᱮ ᱤᱧᱟᱜ ᱨᱟᱹᱜᱤ ᱛᱮ ᱱᱟᱜ᱾ ᱦᱳᱭ, ᱦᱳᱭ, ᱦᱳᱭ᱾ ᱴᱷᱤᱠ ᱜᱮᱭᱟ ᱛᱚᱵᱮ᱾ ᱟᱨ ᱱᱚᱜᱼᱚᱭ ᱱᱚᱝᱠᱟ ᱡᱟᱦᱟᱸ ᱟᱞᱮ ᱵᱷᱤᱰᱤᱭᱳ ᱨᱮ ᱫᱮᱠᱷᱟᱣ ᱥᱟᱱᱟᱭᱮᱫ ᱞᱮ ᱛᱟᱦᱮᱸᱫ, ᱚᱱᱟ ᱞᱮ ᱫᱮᱠᱷᱟᱣ ᱠᱮᱜᱼᱟ᱾ ᱦᱳᱭ᱾ ᱱᱤᱛ ᱫᱚ ᱟᱯᱮᱭᱟᱜ ᱠᱟᱹᱢᱤ, ᱧᱮᱞ ᱛᱟᱵᱚᱱ ᱯᱮ, ᱥᱮᱭᱟᱨ ᱛᱟᱵᱚᱱ ᱯᱮ, ᱟᱨ ᱠᱚᱢᱮᱱᱴ ᱛᱟᱵᱚᱱ ᱯᱮ᱾ ᱠᱚᱢᱮᱱᱴ ᱛᱟᱵᱚᱱ ᱯᱮ᱾ ᱟᱨ ᱱᱚᱜᱼᱚᱭ ᱱᱚᱝᱠᱟ ᱢᱳᱵᱟᱭᱤᱞ ᱫᱚ ᱵᱮᱥ ᱦᱚᱸ ᱵᱟᱹᱲᱤᱡ ᱦᱚᱸ᱾ ᱚᱠᱚᱭ ᱚᱠᱟ ᱞᱮᱠᱟᱭ ᱵᱮᱵᱷᱟᱨᱟᱭ, ᱚᱱᱠᱟ ᱜᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱡᱚᱦᱟᱨ᱾ ᱜᱚᱰ ᱡᱚᱦᱟᱨ᱾